ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱱᱤᱞᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱱᱤᱞᱢᱩᱱᱤ ᱦᱮᱢᱵᱽᱨᱚᱢ ᱟᱨ ᱵᱟᱥᱚᱱᱛᱤ ᱢᱩᱨᱢᱩ᱾ ᱛᱟᱞᱟ ᱠᱩᱞᱦᱤ ᱟᱠᱷᱲᱟ ᱫᱮᱵᱚᱱ ᱜᱮᱡ ᱜᱩᱨᱤᱡᱟ, ᱥᱤᱸᱜᱟᱲ ᱛᱚᱨᱟ ᱥᱤᱫᱟᱹᱭ ᱞᱟᱜᱽᱲᱮ ᱫᱮᱵᱚᱱ ᱮᱱᱮᱡᱟ᱾ ᱥᱤᱸᱜᱟᱲ ᱛᱚᱨᱟ ᱥᱤᱫᱟᱹᱭ ᱞᱟᱜᱽᱲᱮ ᱫᱮᱵᱚᱱ ᱮᱱᱮᱡᱟ᱾ ᱱᱤᱞᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱱᱤᱞᱢᱩᱱᱤ ᱦᱮᱢᱵᱽᱨᱚᱢ ᱟᱨ ᱵᱟᱥᱚᱱᱛᱤ ᱢᱩᱨᱢᱩ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱯᱷᱚᱠᱤᱨ ᱪᱚᱱᱫᱨᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱥᱴᱮᱱᱰᱟᱨᱰ ᱯᱟᱹᱨᱥᱤ ᱞᱮᱠᱟᱛᱮ ᱥᱟᱱᱛᱟᱲᱤ ᱱᱚᱣᱟ ᱥᱟᱛᱟᱢ ᱨᱮᱭᱟᱜ ᱜᱟᱞᱢᱟᱨᱟᱣ ᱨᱮᱭᱟᱜ ᱫᱚᱥᱟᱨ ᱦᱟᱹᱴᱤᱧ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚᱭ ᱢᱮᱱ ᱟᱠᱟᱫᱟ, ᱵᱤᱫᱮᱥ ᱨᱮᱱᱟᱜ ᱵᱷᱟᱨᱚᱛᱟᱜ ᱫᱤᱥᱟᱹ ᱩᱱᱩᱫᱩᱜ ᱟᱹᱱᱟᱹᱨᱤ ᱫᱚ ᱡᱟᱹᱛᱤᱭᱟᱹᱨᱤ ᱦᱤᱛ ᱞᱟᱹᱜᱤᱫ ᱜᱮ᱾ ᱵᱨᱤᱴᱮᱱᱟᱜ ᱯᱷᱟᱭᱱᱟᱱᱥᱤᱭᱟᱞ ᱴᱟᱭᱤᱢᱥ ᱨᱮ ᱮᱢ ᱟᱠᱟᱫ ᱠᱩᱯᱩᱞᱤ ᱨᱚᱯᱚᱲ ᱨᱮ ᱢᱟᱱᱚᱛᱟᱱ ᱢᱳᱫᱤ ᱫᱚᱭ ᱢᱮᱱ ᱠᱮᱫᱟ, ᱵᱷᱟᱨᱚᱛᱟᱜ ᱱᱚᱣᱟ ᱫᱤᱥᱟᱹ ᱡᱩᱫᱟᱹ ᱡᱩᱫᱟᱹ ᱫᱤᱥᱚᱢ ᱥᱟᱶ ᱟᱡᱟᱜ ᱥᱟᱹᱜᱟᱹᱭ ᱟᱨᱦᱚᱸ ᱩᱨᱤᱡ ᱟᱠᱟᱱᱟ, ᱢᱟᱹᱱ ᱢᱚᱨᱡᱟᱫ ᱨᱟᱠᱟᱵ ᱟᱠᱟᱱᱟ᱾ ᱡᱮᱜᱮᱛ ᱨᱮᱱᱟᱜ ᱥᱟᱱᱟᱢ ᱫᱤᱥᱚᱢ ᱢᱩᱫᱽ ᱨᱮ ᱡᱟᱦᱟᱸ ᱞᱮᱠᱟ ᱡᱚᱯᱚᱲ ᱢᱮᱱᱟᱜᱼᱟ, ᱚᱱᱠᱟ ᱜᱮ ᱟᱠᱚ ᱦᱚᱸ ᱢᱤᱢᱤᱫᱴᱟᱝ ᱪᱮᱛᱟᱱ ᱨᱮ ᱞᱟᱡ ᱠᱚ ᱞᱟᱫᱮ ᱟᱠᱟᱫᱟ ᱢᱮᱱᱛᱮ ᱢᱳᱫᱤ ᱫᱚᱭ ᱞᱟᱹᱭ ᱥᱚᱫᱚᱨ ᱠᱮᱫᱟ᱾ ᱢᱟᱨᱠᱤᱱ ᱢᱩᱞᱩᱠ ᱥᱟᱶ ᱱᱤᱛᱚᱜ ᱵᱷᱟᱨᱚᱛᱟᱜ ᱥᱟᱹᱜᱟᱹᱭ ᱫᱚ ᱞᱟᱦᱟ ᱠᱷᱚᱱ ᱟᱨᱦᱚᱸ ᱩᱨᱤᱡ ᱟᱠᱟᱱᱟ ᱢᱮᱱᱛᱮ ᱞᱟᱹᱭ ᱠᱮᱫᱟᱭ᱾ ᱨᱟᱵᱟᱝ ᱠᱷᱮᱛ ᱫᱚᱨᱵᱟᱨ ᱠᱷᱚᱱ ᱥᱟᱥᱯᱮᱱᱰ ᱟᱠᱟᱱ ᱠᱚ ᱵᱤᱨᱩᱫᱽ ᱨᱮ ᱵᱤᱨᱳᱫᱷᱤ ᱥᱟᱝᱥᱚᱫ ᱠᱚᱫᱚ ᱛᱮᱦᱮᱧ ᱥᱟᱝᱥᱚᱫ ᱵᱟᱹᱠᱷᱩᱞ ᱠᱷᱚᱱ ᱵᱤᱡᱚᱭ ᱪᱚᱠ ᱦᱟᱹᱵᱤᱡ ᱠᱚ ᱢᱤᱪᱷᱤᱞ ᱠᱮᱫᱟ᱾ ᱠᱚᱝᱜᱨᱮᱥ ᱯᱟᱨᱥᱮᱛ ᱥᱟᱶ ᱨᱟᱡᱽᱡᱚᱥᱚᱵᱷᱟ ᱫᱚᱞ ᱨᱮᱱ ᱱᱮᱛᱟ ᱢᱟᱱᱚᱛᱟᱱ ᱢᱚᱞᱞᱤᱠᱟᱨᱡᱩᱱ ᱠᱷᱟᱲᱜᱮ ᱫᱚ ᱥᱟᱥᱯᱮᱱᱰ ᱟᱠᱟᱱ ᱥᱟᱝᱥᱚᱫ ᱠᱚᱣᱟᱜ ᱢᱤᱪᱷᱤᱞ ᱨᱮᱭ ᱟᱹᱭᱩᱨᱮᱫ ᱠᱚ ᱛᱟᱦᱮᱸᱱ᱾ ᱞᱳᱠᱥᱚᱵᱷᱟ ᱨᱮ ᱱᱤᱨᱟᱹᱭ ᱜᱷᱚᱴᱚᱱ ᱨᱮ ᱩᱱᱠᱩ ᱫᱚ ᱥᱚᱨᱟᱥᱴᱨᱚ ᱢᱚᱱᱛᱨᱤᱭᱟᱜ ᱦᱩᱫᱟᱹ ᱟᱲᱟᱜ ᱞᱟᱹᱜᱤᱫ ᱠᱚ ᱫᱟᱹᱵᱤᱭᱮᱫ ᱛᱟᱦᱮᱸᱱ᱾ ᱥᱟᱥᱯᱮᱱᱥᱚᱱ ᱨᱩᱣᱟᱹᱲ ᱨᱮᱱᱟᱜ ᱦᱚᱸ ᱩᱱᱠᱩ ᱫᱚᱠᱚ ᱫᱟᱹᱵᱤᱭᱮᱫ ᱛᱟᱦᱮᱸᱱ᱾ ᱠᱚᱝᱜᱨᱮᱥ, ᱰᱤᱮᱢᱠᱮ, ᱟᱨᱡᱮᱰᱤ, ᱮᱱᱥᱤᱯᱤ, ᱠᱚᱸᱭᱮ ᱜᱟᱛᱟᱠ ᱥᱟᱶ ᱮᱴᱟᱜ ᱠᱚᱦᱚᱸ ᱱᱚᱣᱟ ᱢᱤᱪᱷᱤᱞ ᱨᱮᱠᱚ ᱛᱟᱦᱮᱸ ᱠᱟᱱᱟ᱾ ᱫᱟᱨᱟᱭ ᱠᱟᱱ ᱥᱮᱨᱢᱟ ᱨᱮᱱᱟᱜ ᱮᱛᱚᱦᱚᱵ ᱠᱷᱚᱱ ᱜᱮ ᱯᱚᱱᱚᱛ ᱥᱚᱨᱠᱟᱨᱤ ᱠᱟᱹᱢᱤᱭᱟᱹ ᱠᱚᱫᱚ ᱟᱨᱦᱚᱸ ᱯᱩᱱ ᱦᱤᱸᱥ ᱰᱤᱮ ᱠᱚ ᱧᱟᱢᱟ᱾ ᱛᱮᱦᱮᱧ ᱠᱳᱞᱠᱟᱛᱟ ᱨᱮᱱᱟᱜ ᱮᱞᱮᱱ ᱯᱟᱨᱠ ᱨᱮ ᱢᱟᱨᱟᱝ ᱢᱟᱦᱟ ᱥᱮ ᱵᱚᱲᱚᱫᱤᱱ ᱯᱟᱨᱟᱵᱽ ᱩᱰᱷᱟᱹᱣ ᱠᱟᱛᱮ ᱱᱚᱣᱟ ᱫᱚᱭ ᱪᱷᱟᱹᱴᱭᱟᱹᱨ ᱠᱮᱫᱟ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ᱾ ᱩᱱᱤ ᱫᱚᱭ ᱢᱮᱱ ᱠᱮᱫᱟ, ᱜᱩᱴ 34 ᱞᱟᱠᱷ ᱥᱚᱨᱠᱟᱨᱤ ᱠᱟᱹᱢᱤᱭᱟᱹ, ᱢᱟᱪᱮᱛ, ᱥᱚᱨᱠᱟᱨᱤ ᱠᱟᱹᱢᱤᱭᱟᱹ ᱥᱟᱱᱟᱢ ᱠᱚᱜᱮ ᱱᱟᱣᱟ ᱦᱤᱸᱥ ᱛᱮ ᱰᱤᱮ ᱠᱚ ᱧᱟᱢᱟ᱾ ᱯᱮᱱᱥᱚᱱ ᱵᱷᱳᱜᱤ ᱠᱚᱦᱚᱸ ᱱᱚᱣᱟ ᱥᱩᱵᱤᱫᱷᱟ ᱫᱚᱠᱚ ᱧᱟᱢᱟ᱾ ᱯᱟᱨᱚᱢᱮᱱ ᱯᱩᱱ ᱥᱮᱨᱢᱟ ᱨᱮ ᱥᱚᱨᱠᱟᱨᱟᱜ ᱵᱟᱹᱲᱛᱤ ᱠᱷᱚᱨᱚᱪ ᱮᱱ 4,140 ᱠᱟᱨᱳᱲ ᱴᱟᱠᱟ᱾ ᱢᱮᱱᱛᱚᱨᱟ ᱞᱮᱠ ᱠᱟᱱᱟ, ᱰᱤᱮ ᱵᱟᱲᱦᱟᱣ ᱮᱱ ᱠᱷᱟᱹᱛᱤᱨ ᱯᱚᱱᱚᱛ ᱥᱟᱶ ᱛᱟᱞᱢᱟᱣᱟᱜ ᱰᱤᱮ ᱨᱮᱱᱟᱜ ᱯᱷᱟᱨᱟᱠ ᱠᱚᱢ ᱮᱱᱛᱮ 46 ᱦᱤᱸᱥ ᱦᱩᱭ ᱮᱱᱟ᱾ ᱨᱮᱥᱚᱱ ᱫᱩᱨᱱᱤᱛᱤ ᱜᱷᱚᱴᱚᱱ ᱨᱮ ᱥᱟᱵ ᱟᱠᱟᱫᱮ ᱠᱚ ᱩᱨᱱᱤ ᱢᱚᱱᱛᱨᱤ ᱢᱟᱱᱚᱛᱟᱱ ᱡᱳᱛᱤᱯᱨᱤᱭᱚ ᱢᱚᱞᱞᱤᱠᱟᱜ ᱩᱨᱱᱤ ᱫᱚᱯᱛᱚᱨ ᱨᱮᱱᱟᱜ ᱚᱯᱷᱤᱥ ᱚᱨᱚᱱᱱᱚ ᱵᱷᱚᱵᱚᱱ ᱨᱮ ᱤᱰᱤᱣᱟᱜ ᱛᱚᱞᱟᱥ ᱡᱟᱨᱯᱟ ᱚᱠᱛᱚ 10 ᱠᱟᱨᱳᱲ ᱴᱟᱠᱟ ᱨᱮᱱᱟᱜ ᱯᱷᱤᱠᱥᱰ ᱰᱤᱯᱚᱡᱤᱴ, LIC ᱨᱮᱱᱟᱜ ᱠᱟᱜᱚᱡᱽ ᱜᱷᱟᱞᱚᱜ ᱟᱹᱛᱷᱟᱹᱢ ᱠᱟᱜᱚᱡᱽ ᱥᱟᱠᱟᱢ ᱠᱚ ᱧᱟᱢ ᱟᱠᱟᱫᱟ᱾ ᱯᱟᱨᱚᱢᱮᱱ ᱵᱟᱞᱮ ᱢᱟᱦᱟ ᱦᱤᱞᱚᱜ ᱤᱰᱤ ᱨᱮᱱ ᱟᱹᱢᱟᱹᱞᱤᱭᱟᱹ ᱠᱚᱫᱚ ᱛᱚᱞᱟᱥ ᱡᱟᱨᱯᱟ ᱛᱚᱸᱜᱮ ᱞᱮᱫᱟ ᱠᱚ᱾ ᱪᱟᱹᱥᱤ ᱠᱚ ᱥᱟᱶ ᱦᱩᱲᱩ ᱠᱤᱨᱤᱧ ᱨᱮᱱᱟᱜ ᱪᱩᱠᱛᱤ ᱥᱟᱠᱟᱢ ᱦᱚᱸ ᱧᱟᱢ ᱟᱠᱟᱱᱟ ᱢᱮᱱᱛᱮ ᱤᱰᱤᱣᱟᱜ ᱰᱚᱜᱚᱨ ᱨᱮ ᱵᱟᱲᱟᱭ ᱧᱟᱢ ᱟᱠᱟᱱᱟ᱾ ᱢᱮᱱᱛᱚᱨᱟ ᱞᱮᱠ ᱠᱟᱱᱟ, ᱢᱟᱨᱮᱱ ᱡᱚᱢ ᱧᱩ ᱫᱚᱯᱛᱚᱨ ᱨᱮᱱ ᱢᱚᱱᱛᱨᱤ ᱢᱟᱱᱚᱛᱟᱱ ᱡᱳᱛᱤᱯᱨᱤᱭᱚ ᱢᱚᱞᱞᱤᱠ ᱫᱚ ᱱᱮ ᱜᱷᱟᱹᱲᱤᱡ ᱦᱚᱲᱢᱚ ᱵᱟᱹᱲᱤᱡ ᱠᱷᱟᱹᱛᱤᱨ SSKM ᱦᱟᱥᱯᱟᱛᱟᱞ ᱨᱮ ᱛᱤᱠᱤᱪᱷᱟ ᱨᱮ ᱢᱮᱱᱟᱭᱟ᱾ ᱛᱮᱦᱮᱧ UFAAO ᱥᱮ United Forum of All Adivasi Organization ᱟᱜ ᱥᱟᱹᱦᱤ ᱡᱩᱦᱤᱛᱮ ᱯᱚᱪᱷᱤᱢ ᱵᱟᱝᱞᱟ ᱯᱚᱱᱚᱛ ᱡᱟᱠᱟᱛ ᱨᱮ ᱟᱹᱫᱤᱵᱟᱹᱥᱤ MLA, MP ᱠᱚ ᱢᱤᱫ ᱡᱩᱜᱩᱫ ᱛᱮ ᱜᱚᱱᱚ ᱰᱮᱯᱩᱴᱮᱥᱚᱱ ᱮᱢ ᱦᱩᱭ ᱥᱟᱹᱛ ᱮᱱᱟ᱾ ᱚᱱᱠᱟᱜᱮ ᱡᱷᱟᱲᱜᱨᱟᱢ ᱡᱮᱞᱟ ᱨᱮᱦᱚᱸ ᱮᱢ ᱦᱩᱭ ᱟᱠᱟᱱᱟ᱾ ᱵᱤᱱᱯᱩᱨ ᱵᱤᱫᱷᱟᱱ ᱥᱚᱵᱷᱟ ᱨᱮᱱ MLA ᱫᱚ ᱟᱡᱟᱜ ᱥᱟᱵᱚᱞᱢᱟᱨᱟ ᱨᱮ, ᱱᱟᱭᱟᱜᱨᱟᱢ ᱵᱤᱫᱷᱟᱱ ᱥᱚᱵᱷᱟ ᱨᱮᱱ MLA ᱢᱟᱱᱚᱛᱟᱱ ᱫᱩᱞᱟᱞ ᱢᱩᱨᱢᱩ ᱫᱚ ᱠᱷᱚᱲᱤᱠᱟᱵᱟᱫᱽ ᱨᱮ ᱟᱨ MP ᱢᱟᱱᱚᱛᱟᱱ ᱠᱩᱸᱣᱟᱨ ᱦᱮᱢᱵᱨᱚᱢ ᱫᱚ ᱟᱡ ᱨᱮᱱ PA ᱦᱟᱜ ᱛᱤᱨᱮ ᱢᱮᱢᱳᱨᱟᱱᱰᱟᱢ ᱪᱟᱞ ᱮᱱᱟ᱾ ᱚᱱᱟ ᱞᱟᱹᱭᱛᱮ ᱢᱤᱫ ᱜᱚᱱᱚ ᱰᱮᱯᱩᱴᱮᱥᱚᱱ ᱥᱚᱵᱷᱟ ᱥᱟᱯᱲᱟᱣ ᱞᱮᱱᱟ᱾ ᱡᱚᱭᱮᱱᱴ ᱠᱚᱱᱵᱷᱮᱱᱟᱨ ᱯᱚᱪᱷᱤᱢ ᱵᱟᱝᱞᱟ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱯᱟᱨᱥᱮᱛ ᱢᱟᱱᱚᱛᱟᱱ ᱢᱤᱛᱟᱱ ᱴᱩᱰᱩ, ᱡᱷᱟᱲᱜᱨᱟᱢ ᱡᱮᱞᱟ ᱪᱟᱸᱜᱟ ᱨᱮᱱ ᱡᱚᱭᱮᱱᱴ ᱠᱚᱱᱵᱷᱮᱱᱟᱨ ᱥᱟᱶ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱡᱷᱟᱲᱜᱨᱟᱢ ᱡᱮᱞᱟ ᱯᱟᱨᱜᱟᱱᱟ ᱵᱟᱵᱟ ᱢᱟᱱᱚᱛᱟᱱ ᱰᱷᱟᱸᱜᱟ ᱦᱟᱸᱥᱫᱟ, ᱢᱩᱰᱟᱹ ᱥᱚᱢᱟᱡᱽ ᱨᱮᱱ ᱦᱮᱞᱟᱨᱟᱢ ᱥᱤᱝ, ᱵᱷᱩᱢᱤᱡᱽ ᱥᱚᱢᱟᱡᱽ ᱨᱮᱱ ᱢᱩᱪᱤᱨᱟᱢ ᱥᱤᱝ, ᱢᱟᱦᱞᱮ ᱥᱚᱢᱟᱡᱽ ᱨᱮᱱ ᱢᱟᱦᱟᱫᱮᱵ ᱥᱚᱨᱮᱱ, ᱠᱷᱮᱨᱣᱟᱞ ᱢᱟᱪᱮᱛ ᱢᱟᱰᱣᱟ ᱠᱷᱚᱱ ᱱᱩᱫᱟᱹ ᱥᱚᱨᱮᱱ, ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ ᱠᱷᱚᱱ ᱥᱚᱨᱚᱜᱽ ᱦᱮᱢᱵᱨᱚᱢ, ᱥᱟᱢ ᱯᱚᱫᱚ ᱢᱩᱨᱢᱩ᱾ ᱚᱱᱟ ᱥᱚᱵᱷᱟ ᱨᱮ ᱯᱟᱨᱥᱮᱛ ᱞᱮᱠᱟᱛᱮᱭ ᱛᱟᱦᱮᱸ ᱠᱟᱱᱟ ᱢᱟᱱᱚᱛᱟᱱ ᱢᱚᱱᱳᱡᱽ ᱠᱩᱢᱟᱨ ᱢᱟᱱᱰᱤ, ᱟᱠᱟᱥᱵᱟᱬᱤ ᱠᱳᱞᱠᱟᱛᱟ ᱨᱮᱱ ᱠᱷᱚᱵᱚᱨ ᱯᱟᱲᱦᱟᱣᱤᱡ ᱢᱟᱱᱚᱛᱟᱱ ᱟᱞᱳᱠ ᱥᱚᱨᱮᱱ ᱜᱚᱢᱠᱮ ᱥᱟᱶᱛᱮ ᱟᱭᱢᱟ ᱦᱩᱞᱜᱟᱹᱨᱤᱭᱟᱹ, ᱥᱩᱥᱟᱹᱨᱤᱭᱟᱹ, ᱟᱸᱡᱚᱢᱤᱭᱟᱹ ᱦᱚᱲ ᱥᱮᱴᱮᱨ ᱨᱮᱠᱚ ᱛᱟᱦᱮᱸ ᱠᱟᱱᱟ ᱢᱮᱱᱛᱮ ᱯᱚᱪᱷᱤᱢ ᱵᱟᱝᱞᱟ ᱟᱹᱫᱤᱵᱟᱹᱥᱤ ᱠᱚᱞᱭᱟᱱ ᱥᱚᱢᱤᱛᱤ ᱡᱷᱟᱲᱜᱨᱟᱢ ᱡᱮᱞᱟ ᱪᱟᱸᱜᱟ ᱨᱮᱱ ᱯᱟᱨᱥᱮᱛ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ ᱵᱟᱲᱟᱭ ᱦᱚᱪᱚ ᱟᱠᱟᱫ ᱞᱮᱭᱟ᱾ ᱡᱩᱫᱟᱹ ᱡᱩᱫᱟᱹ ᱯᱚᱱᱚᱛ ᱨᱮ ᱟᱨᱦᱚᱸ ᱠᱳᱨᱳᱱᱟ ᱩᱱᱩᱪᱟᱹᱲ ᱵᱟᱲᱦᱟᱣ ᱠᱟᱱ ᱫᱤᱥᱟᱹ ᱯᱚᱱᱚᱛ ᱥᱚᱨᱠᱟᱨ ᱫᱚ ᱪᱤᱱᱦᱟᱹ ᱵᱤᱰᱟᱹᱣ ᱪᱮᱛᱟᱱ ᱡᱳᱨ ᱮ ᱮᱢ ᱟᱠᱟᱫᱟ᱾ ᱱᱚᱣᱟ ᱤᱫᱤ ᱠᱟᱛᱮ ᱛᱟᱞᱢᱟ ᱥᱚᱨᱠᱟᱨᱟᱜ ᱦᱩᱠᱩᱢ ᱦᱮᱡ ᱛᱟᱭᱚᱢ ᱢᱩᱬᱩᱫ ᱥᱩᱛᱨᱮᱛ ᱦᱚᱨᱤ ᱠᱨᱤᱥᱱᱚ ᱫᱤᱵᱮᱫᱤ ᱫᱚ ᱦᱚᱞᱟ ᱟᱹᱭᱩᱵ ᱱᱚᱵᱟᱱᱱᱚ ᱨᱮ ᱦᱚᱲᱢᱚ ᱥᱟᱶᱟᱨ ᱥᱩᱛᱨᱮᱛ ᱱᱟᱨᱟᱭᱚᱱ ᱥᱚᱨᱩᱯ ᱫᱚ ᱱᱟᱜᱟᱨ ᱢᱟᱰᱮᱨ ᱥᱟᱶ ᱮ ᱫᱩᱲᱩᱵ ᱧᱟᱯᱟᱢ ᱮᱱᱟ᱾ ᱯᱟᱨᱞ ᱨᱮ ᱛᱮᱥᱟᱨ ᱢᱤᱫ ᱢᱟᱦᱟᱨᱤ ᱢᱮᱪ ᱨᱮ ᱫᱚᱠᱷᱤᱱ ᱟᱯᱷᱨᱤᱠᱟ ᱴᱚᱥ ᱨᱮ ᱫᱟᱲᱮ ᱠᱟᱛᱮ ᱵᱷᱟᱨᱚᱛ ᱯᱩᱭᱞᱩ ᱵᱮᱴ ᱞᱟᱹᱜᱤᱫ ᱮ ᱵᱷᱮᱡᱟ ᱟᱠᱟᱫᱮᱭᱟ᱾ ᱢᱩᱪᱟᱹᱫ ᱵᱮᱣᱨᱟ ᱧᱟᱢ ᱟᱠᱟᱱ ᱞᱮᱠᱟᱛᱮ ᱱᱤᱛᱚᱜ ᱦᱟᱹᱵᱤᱡ ᱛᱮ 20 ᱳᱵᱷᱟᱨ ᱛᱮ 3 ᱣᱤᱠᱮᱴ ᱯᱩᱪᱩᱡ 102 ᱨᱟᱱ ᱠᱚ ᱵᱮᱱᱟᱣ ᱟᱠᱟᱫᱟ᱾ ᱢᱩᱢᱵᱟᱭ ᱨᱮᱱᱟᱜ ᱣᱟᱝᱠᱷᱮᱲᱮ ᱥᱴᱮᱰᱤᱭᱟᱢ ᱨᱮ ᱵᱷᱟᱨᱚᱛ ᱵᱤᱨᱩᱫᱽ ᱨᱮ ᱛᱤᱨᱞᱟᱹ ᱠᱚᱣᱟᱜ ᱠᱨᱤᱠᱮᱴ ᱴᱮᱥᱴ ᱨᱮ ᱚᱥᱴᱨᱮᱞᱤᱭᱟᱣᱟᱜ ᱯᱩᱭᱞᱩ ᱤᱱᱤᱝᱥ 218 ᱨᱟᱱ ᱨᱮ ᱢᱩᱪᱟᱹᱫ ᱮᱱᱟ᱾ ᱴᱚᱥ ᱨᱮ ᱫᱟᱲᱮ ᱠᱟᱛᱮ ᱩᱱᱠᱩ ᱫᱚ ᱯᱩᱭᱞᱩ ᱵᱮᱴ ᱞᱟᱹᱜᱤᱫ ᱠᱚ ᱟᱬᱜᱚᱭᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱴᱮᱱᱰᱟᱨᱰ ᱯᱟᱹᱨᱥᱤ ᱞᱮᱠᱟᱛᱮ ᱥᱟᱱᱛᱟᱲᱤ ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱯᱳᱭᱞᱳ ᱦᱟᱹᱴᱤᱧ᱾ ᱱᱚᱣᱟ ᱨᱮᱫᱚ ᱠᱚ ᱥᱮᱞᱮᱫ ᱟᱠᱟᱱᱟ ᱯᱨᱚᱯᱷᱮᱥᱚᱨ ᱫᱩᱞᱤ ᱦᱮᱢᱵᱽᱨᱚᱢ, ᱯᱨᱚᱯᱷᱮᱥᱚᱨ ᱯᱷᱚᱴᱤᱠ ᱢᱩᱨᱢᱩ ᱟᱨ ᱥᱩᱛᱞᱟᱞ ᱥᱚᱨᱮᱱ᱾ ᱛᱮᱦᱮᱧᱟᱜ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱵᱟᱨ ᱦᱚᱲ ᱢᱟᱹᱱᱟᱱ ᱯᱮᱲᱟ ᱠᱤᱱ᱾ ᱢᱤᱫ ᱦᱚᱲ ᱫᱚ ᱠᱟᱱᱟᱭ ᱢᱟᱱᱚᱛᱟᱱ ᱯᱷᱚᱴᱤᱠ ᱢᱩᱨᱢᱩ, ᱵᱟᱸᱠᱩᱲᱟ ᱤᱭᱩᱱᱤᱵᱷᱟᱨᱥᱤᱴᱤ ᱨᱮ ᱮᱥᱤᱥᱴᱮᱱᱴ ᱯᱨᱚᱯᱷᱮᱥᱚᱨ ᱦᱩᱫᱟᱹ ᱨᱮ ᱵᱟᱦᱟᱞ ᱢᱮᱱᱟᱜ ᱟᱠᱟᱫᱮᱭᱟ᱾ ᱟᱨ ᱢᱤᱫ ᱦᱚᱲ ᱫᱚ ᱢᱟᱱᱚᱛᱤᱭᱟᱹ ᱰᱚᱠᱴᱚᱨ ᱫᱩᱞᱤ ᱦᱮᱢᱵᱽᱨᱚᱢ, ᱵᱤᱫᱽᱫᱟᱥᱟᱜᱚᱨ ᱡᱮᱜᱮᱛ ᱵᱤᱫᱽᱫᱟᱹᱜᱟᱲ ᱨᱮᱱ ᱮᱥᱤᱥᱴᱮᱱᱴ ᱯᱨᱚᱯᱷᱮᱥᱚᱨ᱾ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱟᱠᱟᱥᱵᱟᱱᱤ ᱨᱮᱱ ᱟᱸᱡᱚᱢᱤᱭᱟᱹ ᱠᱚ ᱥᱟᱹᱜᱩᱱ ᱡᱚᱦᱟᱨ᱾ ᱤᱧ ᱯᱟᱦᱴᱟ ᱠᱷᱚᱱ ᱦᱚᱸ ᱥᱟᱹᱜᱩᱱ ᱡᱚᱦᱟᱨ᱾ ᱛᱮᱦᱮᱧᱟᱜ ᱱᱤᱭᱟᱹ ᱜᱟᱞᱢᱟᱨᱟᱣ ᱨᱮᱱᱟᱜ ᱥᱟᱛᱟᱢ ᱫᱚ ᱦᱩᱭᱩᱜ ᱠᱟᱱᱟ ᱥᱴᱮᱱᱰᱟᱨᱰ ᱯᱟᱹᱨᱥᱤ ᱞᱮᱠᱟᱛᱮ ᱥᱟᱱᱛᱟᱲᱤ᱾ ᱟᱫᱚ ᱮᱦᱚᱵ ᱨᱮᱜᱮ ᱞᱟᱹᱭ ᱵᱩᱜᱤ ᱠᱟᱱᱟ, ᱥᱴᱮᱱᱰᱟᱨᱰ ᱞᱮᱝᱜᱩᱭᱮᱡᱽ ᱱᱤᱭᱟᱹ ᱟᱹᱲᱟᱹ ᱫᱚ ᱥᱟᱱᱛᱟᱲᱤ ᱨᱮ ᱟᱹᱰᱤ ᱟᱭᱢᱟ ᱞᱮᱠᱟ ᱵᱮᱣᱦᱟᱨᱚᱜ ᱠᱟᱱᱟ᱾ ᱢᱟᱹᱱᱟᱱ ᱯᱟᱹᱨᱥᱤ ᱦᱚᱸᱵᱚᱱ ᱞᱟᱹᱭᱮᱫᱼᱟ, ᱢᱟᱱᱚᱠ ᱵᱷᱟᱥᱟ, ᱱᱚᱣᱟ ᱟᱹᱲᱟᱹ ᱦᱚᱸᱵᱚᱱ ᱵᱮᱣᱦᱟᱨᱮᱫ ᱜᱮᱭᱟ᱾ ᱟᱨ ᱚᱠᱚᱭ ᱠᱚᱫᱚ ᱠᱚ ᱞᱟᱹᱭᱮᱫᱼᱟ ᱡᱮ ᱱᱚᱣᱟ ᱫᱚ ᱢᱟᱹᱱ ᱟᱱᱟᱜ ᱯᱟᱹᱨᱥᱤ, ᱱᱤᱭᱟᱹ ᱟᱹᱲᱟᱹ ᱦᱚᱸ ᱵᱮᱣᱦᱟᱨ ᱜᱟᱱᱚᱜᱼᱟ᱾ ᱢᱟᱱᱚᱛᱟᱱ ᱯᱷᱚᱴᱤᱠ ᱢᱩᱨᱢᱩ ᱜᱚᱢᱠᱮ, ᱟᱢ ᱴᱷᱮᱱ ᱱᱤᱭᱟᱹ ᱠᱩᱠᱞᱤᱧ ᱫᱚᱦᱚᱭᱟ, ᱢᱤᱫᱴᱮᱱ ᱯᱟᱹᱨᱥᱤ ᱨᱮ ᱚᱠᱟᱴᱟᱜ ᱫᱚ ᱥᱴᱮᱱᱰᱟᱨᱰ ᱯᱟᱹᱨᱥᱤ ᱵᱚᱱ ᱢᱮᱛᱟᱣ ᱠᱟᱜᱼᱟ ᱟᱨ ᱱᱚᱣᱟ ᱥᱴᱮᱱᱰᱟᱨᱰ ᱯᱟᱹᱨᱥᱤ ᱨᱮᱱᱟᱜ ᱞᱟᱹᱠᱛᱤ ᱛᱤᱱᱟᱹᱜ ᱟᱱᱟ? ᱥᱴᱮᱱᱰᱟᱨᱰ ᱢᱟᱱᱮ ᱵᱚᱱ ᱵᱩᱡᱷᱟᱹᱣ ᱦᱚᱪᱚᱭᱮᱫᱼᱟ ᱡᱟᱦᱟᱸ ᱫᱚ ᱢᱤᱫᱴᱟᱝ ᱢᱟᱹᱱᱮ ᱦᱟᱢᱮᱴᱮᱫ ᱢᱤᱫᱴᱟᱝ ᱯᱟᱹᱨᱥᱤ, ᱢᱤᱫᱴᱟᱝ ᱡᱟᱹᱛᱟᱜ ᱨᱚᱨᱚᱲ ᱡᱟᱦᱟᱸ ᱫᱷᱟᱨᱟ ᱠᱟᱱ ᱛᱟᱠᱚᱣᱟ, ᱡᱟᱦᱟᱸ ᱨᱚᱨᱚᱲ ᱦᱚᱨᱟ ᱠᱟᱱ ᱛᱟᱠᱚᱣᱟ, ᱚᱱᱟ ᱨᱮᱱᱟᱜ ᱟᱭᱢᱟ ᱞᱮᱠᱟᱱᱟᱜ ᱵᱚᱞᱤ ᱛᱟᱦᱮᱸ ᱫᱟᱲᱮᱭᱟᱜᱼᱟ᱾ ᱚᱱᱟ ᱠᱚ ᱵᱚᱞᱤ ᱫᱚ ᱴᱚᱴᱷᱟ ᱵᱷᱮᱜᱟᱨ ᱦᱚᱛᱮ ᱛᱮ ᱦᱩᱭ ᱫᱟᱲᱮᱭᱟᱜᱼᱟ, ᱟᱨ ᱵᱟᱝᱠᱷᱟᱱ ᱫᱚ ᱮᱴᱟᱜ ᱯᱟᱹᱨᱥᱤ ᱥᱩᱨ ᱥᱩᱯᱩᱨ ᱨᱮᱠᱚ ᱛᱟᱦᱮᱱ ᱠᱟᱱᱟ ᱢᱟᱹᱱᱢᱤ ᱠᱚ, ᱚᱱᱟ ᱨᱮᱱᱟᱜ ᱮᱥᱮᱨ ᱞᱮᱠᱟᱛᱮ ᱟᱠᱚ ᱛᱟᱞᱟᱨᱮ ᱨᱚᱲ ᱨᱮᱱᱟᱜ ᱵᱷᱮᱜᱟᱨ ᱧᱮᱞ ᱧᱟᱢᱚᱜᱼᱟ, ᱡᱟᱦᱟᱸ ᱠᱷᱟᱹᱛᱤᱨ ᱛᱮ ᱟᱠᱚᱣᱟᱜ ᱨᱚᱲ ᱨᱮᱱᱟᱜ ᱯᱟᱹᱨᱥᱤ ᱨᱮ ᱵᱷᱮᱜᱟᱨ ᱵᱷᱮᱜᱟᱨ ᱟᱵᱚ ᱟᱸᱡᱚᱢ ᱨᱮᱵᱚᱱ ᱧᱟᱢᱟ ᱥᱮ ᱵᱷᱮᱜᱟᱨ ᱵᱷᱮᱜᱟᱨ ᱟᱹᱲᱟᱹ ᱨᱮᱱᱟᱜ ᱵᱮᱣᱦᱟᱨ ᱵᱚᱱ ᱧᱟᱢᱟ ᱢᱤᱫᱴᱟᱝ ᱡᱤᱱᱤᱥ ᱞᱟᱹᱜᱤᱫ ᱛᱮ᱾ ᱟᱫᱚ ᱱᱚᱣᱟ ᱠᱚ ᱟᱞᱚ ᱦᱟᱱᱛᱮ ᱱᱟᱛᱮᱜ ᱢᱟ, ᱢᱮᱱᱮᱠ ᱥᱟᱱᱟᱢ ᱯᱟᱦᱴᱟ ᱨᱮᱱ ᱢᱟᱹᱱᱢᱤ ᱠᱚ, ᱥᱚᱢᱟᱡᱽ ᱨᱮᱱ ᱢᱟᱹᱱᱢᱤ ᱠᱚ ᱢᱤᱫᱴᱟᱝ ᱯᱟᱹᱨᱥᱤ ᱛᱮ, ᱢᱤᱫᱴᱟᱝ ᱨᱚᱲ ᱛᱮ ᱥᱟᱱᱟᱢ ᱡᱤᱱᱤᱥ ᱠᱚ ᱵᱩᱡᱷᱟᱹᱣ ᱫᱟᱲᱮᱭᱟᱜ ᱢᱟ ᱥᱚᱢᱟᱱ ᱛᱮ, ᱚᱱᱮ ᱚᱱᱟ ᱵᱩᱡᱷᱟᱹᱣ ᱥᱮ ᱟᱸᱜᱚᱪ ᱨᱮᱱᱟᱜ ᱡᱟᱦᱟᱸ ᱢᱤᱫᱴᱟᱝ ᱢᱟᱱᱟᱣ ᱯᱟᱹᱨᱥᱤ ᱥᱮ ᱢᱤᱫᱴᱟᱝ ᱢᱟᱹᱱ ᱮᱢ ᱠᱟᱛᱮ ᱢᱤᱫᱴᱟᱝ ᱟᱹᱲᱟᱹ ᱥᱟᱶᱛᱚ ᱦᱚᱲ ᱠᱚ ᱢᱟᱱᱟᱣᱟ, ᱚᱱᱮ ᱚᱱᱟ ᱯᱟᱹᱨᱥᱤ ᱜᱮ ᱵᱟᱪᱷᱟᱣ ᱠᱟᱛᱮ ᱡᱟᱦᱟᱸ ᱥᱟᱵᱚᱜ ᱫᱚ ᱥᱮ ᱡᱟᱦᱟᱸ ᱵᱟᱪᱷᱟᱣ ᱠᱟᱛᱮ ᱦᱟᱛᱟᱣ ᱛᱮ ᱥᱚᱢᱟᱡᱽ ᱨᱮ ᱪᱟᱨᱪᱟᱜ ᱫᱚ, ᱚᱱᱮ ᱚᱱᱟ ᱜᱮ ᱥᱴᱮᱱᱰᱟᱨᱰ ᱞᱮᱝᱜᱩᱭᱮᱡᱽ ᱥᱮ ᱥᱴᱮᱱᱰᱟᱨᱰ ᱯᱟᱹᱨᱥᱤ ᱥᱮ ᱟᱵᱚ ᱢᱟᱱᱟᱣ ᱯᱟᱹᱨᱥᱤ ᱥᱮ ᱢᱟᱹᱱ ᱟᱱᱟᱜ ᱯᱟᱹᱨᱥᱤ ᱞᱮᱠᱟᱛᱮᱵᱚᱱ ᱞᱟᱹᱭ ᱫᱟᱲᱮᱭᱟᱜᱼᱟ᱾ ᱢᱟᱱᱚᱛᱤᱭᱟᱹ ᱰᱚᱠᱴᱚᱨ ᱫᱩᱞᱤ ᱦᱮᱢᱵᱨᱚᱢ, ᱢᱤᱫᱴᱮᱱ ᱯᱟᱹᱨᱥᱤ ᱫᱚ ᱟᱹᱰᱤ ᱟᱭᱢᱟ ᱦᱤᱱᱟᱹ ᱱᱤᱭᱟᱹ ᱴᱚᱴᱷᱟ ᱠᱚᱨᱮ ᱨᱚᱲᱚᱜᱚᱜᱼᱟ᱾ ᱟᱫᱚ ᱱᱚᱜᱼᱚᱭ ᱡᱮ ᱱᱩᱱᱟᱹᱜ ᱴᱚᱴᱷᱟ ᱨᱮ ᱨᱚᱲᱚᱜᱚᱜ ᱠᱟᱱ ᱫᱚ, ᱱᱩᱱᱟᱹᱜ ᱦᱚᱲ ᱥᱟᱸᱜᱮ ᱦᱚᱲ ᱵᱚᱱ ᱨᱚᱲᱮᱫ ᱫᱚ, ᱤᱱᱟᱹ ᱪᱷᱟᱰᱟ ᱠᱟᱛᱮᱫ ᱦᱚᱸ ᱟᱵᱚ ᱢᱤᱫ ᱯᱟᱹᱨᱥᱤ ᱨᱚᱨᱚᱲᱟᱱ ᱦᱚᱲ ᱠᱚ ᱢᱩᱫᱽᱨᱮ ᱢᱤᱫᱴᱮᱱ ᱥᱴᱮᱱᱰᱟᱨᱰ ᱯᱷᱚᱨᱢ, ᱢᱤᱫᱴᱮᱱ ᱥᱴᱮᱱᱰᱟᱨᱰ ᱞᱮᱝᱜᱩᱭᱮᱡᱽ, ᱱᱚᱣᱟ ᱨᱮᱱᱟᱜ ᱞᱟᱹᱠᱛᱤ ᱫᱚ ᱛᱤᱱᱟᱹᱜ ᱟᱱᱟᱝ? ᱛᱮᱦᱮᱧᱟᱜ ᱫᱤᱱ ᱨᱮᱫᱚ ᱟᱹᱰᱤ ᱞᱟᱹᱠᱛᱤ ᱠᱟᱱᱟ᱾ ᱪᱮᱫᱟᱜ ᱥᱮ ᱞᱟᱦᱟᱛᱮ ᱡᱮᱢᱚᱱ ᱴᱚᱴᱷᱟᱠᱤᱭᱟᱹ ᱯᱟᱹᱨᱥᱤ ᱛᱮᱵᱚᱱ ᱚᱞ ᱯᱟᱲᱦᱟᱜ ᱠᱟᱱ ᱛᱟᱦᱮᱸᱫ, ᱩᱱ ᱡᱚᱠᱷᱚᱡ ᱫᱚ ᱡᱟᱦᱟᱸ ᱜᱮ ᱛᱟᱦᱮᱸ ᱠᱟᱱᱟ ᱯᱩᱛᱷᱤ ᱯᱟᱛᱷᱟᱢ ᱨᱮ, ᱚᱱᱟ ᱜᱮᱵᱚᱱ ᱚᱞ ᱯᱟᱲᱦᱟᱣ ᱞᱮᱱᱟ᱾ ᱢᱮᱱᱠᱷᱟᱱ ᱱᱤᱛᱚᱝ ᱫᱚ ᱟᱵᱚᱣᱟᱜ ᱛᱮᱦᱚᱸ ᱪᱟᱨᱪᱟ ᱦᱩᱭᱩᱜᱚᱜ ᱠᱟᱱᱟ᱾ ᱤᱱᱟᱹᱠᱷᱟᱱ ᱱᱚᱣᱟ ᱨᱮ ᱟᱵᱚᱣᱟᱜ ᱞᱮᱠᱟᱛᱮ ᱚᱞ ᱛᱚᱞ ᱞᱟᱹᱠᱛᱤᱜ ᱠᱟᱱᱟ᱾ ᱠᱷᱟᱱ ᱚᱱᱟ ᱴᱷᱮᱱ ᱠᱤᱱᱛᱩ ᱴᱚᱴᱷᱟᱠᱤᱭᱟᱹ ᱡᱟᱦᱟᱸ ᱨᱚᱲ ᱢᱮᱱᱟᱜᱼᱟ, ᱚᱱᱟ ᱴᱚᱴᱷᱟᱠᱤᱭᱟᱹ ᱨᱚᱲ ᱩᱱᱠᱩ ᱚᱱᱚᱞᱤᱭᱟᱹ ᱠᱚ ᱥᱟᱱᱟᱢ ᱜᱮᱠᱚ ᱚᱞᱚᱜ ᱠᱟᱱᱟ ᱟᱠᱚᱣᱟᱜ ᱴᱚᱴᱷᱟᱠᱤᱭᱟᱹ ᱨᱚᱲ ᱞᱮᱠᱟᱛᱮ᱾ ᱩᱱᱠᱩ ᱫᱚ ᱢᱮᱱ ᱜᱟᱱᱚᱜᱼᱟ, ᱡᱚᱛᱚ ᱜᱮᱛᱚ ᱱᱟᱦᱟᱜ ᱱᱤᱡᱮᱨᱟᱜ ᱴᱚᱴᱷᱟ ᱨᱮᱭᱟᱝ ᱨᱚᱲ ᱜᱮ ᱱᱤᱡᱮ ᱥᱚᱨᱮᱥ ᱠᱚ ᱢᱚᱱᱮᱭᱟ᱾ ᱟᱫᱚ ᱚᱱᱟ ᱞᱮᱠᱟᱛᱮ ᱚᱞ ᱫᱚ ᱩᱱᱠᱩ ᱫᱚ ᱟᱠᱚ ᱞᱮᱠᱟ ᱛᱮᱠᱚ ᱚᱞᱮᱜᱼᱟ, ᱢᱮᱱᱠᱷᱟᱱ ᱯᱟᱹᱴᱷᱩᱣᱟᱹ ᱠᱚ ᱞᱟᱹᱜᱤᱫ ᱡᱚᱠᱷᱚᱱ ᱵᱩᱡᱷᱟᱹᱣ ᱨᱮ ᱟᱸᱡᱷᱟᱴ ᱥᱮᱴᱮᱨᱚᱜ ᱠᱟᱱᱟ, ᱤᱱᱟᱹ ᱠᱷᱟᱱ ᱜᱮ ᱱᱟᱦᱟᱜ ᱱᱚᱰᱮ ᱫᱚ ᱟᱵᱚ ᱱᱚᱣᱟ ᱥᱴᱮᱱᱰᱟᱨᱰ ᱨᱮᱭᱟᱝ ᱞᱟᱹᱠᱛᱤ ᱫᱚᱵᱚ ᱢᱚᱱᱮᱭᱟᱜ ᱠᱟᱱᱟ᱾ ᱠᱟᱨᱚᱱ ᱢᱤᱫᱴᱟᱝ ᱥᱠᱩᱞ ᱨᱮ ᱥᱮ ᱠᱚᱞᱮᱡᱽ ᱨᱮ ᱡᱚᱠᱷᱚᱱ ᱠᱚ ᱯᱟᱲᱦᱟᱜ ᱠᱟᱱᱟ ᱯᱟᱹᱴᱷᱩᱣᱟᱹ, ᱩᱱᱠᱩ ᱫᱚ ᱢᱤᱫᱴᱟᱝ ᱴᱚᱴᱷᱟ ᱨᱮᱱ ᱫᱚ ᱵᱟᱠᱚ ᱯᱟᱲᱦᱟᱜ ᱠᱟᱱᱟ, ᱟᱭᱢᱟ ᱜᱟᱱ ᱴᱚᱴᱷᱟ ᱨᱮᱱ᱾ ᱢᱮᱱᱠᱷᱟᱱ ᱩᱱᱤ ᱡᱟᱦᱟᱸᱭ ᱴᱤᱪᱟᱨ ᱠᱟᱱᱟᱭ, ᱩᱱᱤ ᱫᱚ ᱟᱡᱟᱜ ᱴᱚᱴᱷᱟ ᱨᱮᱭᱟᱜ ᱞᱮᱠᱟ ᱛᱮᱜᱮ ᱡᱩᱫᱤ ᱩᱱᱤ ᱯᱟᱲᱦᱟᱣ ᱠᱚᱣᱟᱭ, ᱠᱷᱟᱱ ᱩᱱᱠᱩ ᱯᱟᱹᱴᱷᱩᱣᱟᱹ ᱠᱚ ᱠᱤᱱᱛᱩ ᱢᱚᱡᱽ ᱛᱮ ᱵᱟᱝ ᱠᱚ ᱵᱩᱡᱽ ᱫᱟᱲᱮᱭᱟᱜᱼᱟ᱾ ᱚᱱᱟ ᱞᱟᱹᱜᱤᱫ ᱜᱮ ᱛᱮᱦᱮᱧ ᱚᱱᱟ ᱯᱩᱛᱷᱤ ᱯᱟᱛᱷᱟᱢ ᱠᱚ ᱚᱞᱚᱜ ᱞᱟᱹᱜᱤᱫ ᱛᱮᱜᱮ ᱥᱴᱮᱱᱰᱟᱨᱰ ᱨᱮᱭᱟᱝ ᱦᱩᱭᱩᱜ ᱫᱚ ᱠᱷᱩᱵ ᱜᱮ ᱡᱟᱹᱨᱩᱲ ᱠᱟᱱᱟ᱾ ᱮᱱᱠᱷᱟᱱ ᱡᱚᱠᱷᱚᱱ ᱜᱮ ᱢᱤᱫᱴᱮᱱ ᱯᱟᱹᱨᱥᱤ, ᱢᱤᱫᱴᱮᱱ ᱵᱷᱟᱥᱟ ᱚᱞ ᱛᱚᱞ ᱨᱮ ᱦᱤᱡᱩᱜ ᱠᱟᱱᱟ ᱟᱨ ᱥᱟᱥᱚᱱ ᱛᱟᱹᱨᱤ ᱨᱮ ᱵᱮᱣᱦᱟᱨ ᱤᱫᱤᱜ ᱠᱟᱱᱟ, ᱱᱤᱛᱚᱜ ᱫᱚ ᱵᱟᱹᱭ ᱵᱟᱹᱭᱛᱮ ᱟᱵᱚ ᱫᱚ ᱥᱟᱥᱚᱱ ᱛᱟᱹᱨᱤ ᱨᱮ ᱵᱮᱣᱦᱟᱨ ᱨᱮᱱᱟᱜ ᱡᱟᱭᱜᱟ ᱨᱮᱦᱚᱸ ᱵᱚᱱ ᱥᱮᱴᱮᱨᱚᱜ ᱠᱟᱱᱟ᱾ ᱟᱫᱚ ᱩᱱᱫᱚ ᱡᱚᱛᱚ ᱡᱟᱭᱜᱟ ᱨᱮᱜᱮ, ᱡᱚᱛᱚ ᱴᱚᱴᱷᱟ ᱨᱮᱜᱮ ᱥᱚᱢᱟᱱ ᱛᱮ ᱢᱤᱫ ᱞᱮᱠᱟᱜᱮ ᱚᱞᱚᱜ ᱢᱟ, ᱢᱤᱫ ᱞᱮᱠᱟᱜᱮ ᱟᱹᱲᱟᱹ ᱠᱚ ᱵᱮᱣᱦᱟᱨᱚᱜ ᱢᱟ, ᱱᱚᱜᱼᱚ ᱱᱚᱣᱟ ᱞᱟᱹᱠᱛᱤ ᱢᱤᱫᱴᱮᱱ ᱯᱟᱲᱟᱜ ᱠᱟᱱᱛᱮ ᱢᱤᱫᱴᱮᱱ ᱥᱴᱮᱱᱰᱟᱨᱰ ᱯᱷᱚᱨᱢ ᱨᱮᱱᱟᱜ ᱞᱟᱹᱠᱛᱤᱜ ᱠᱟᱱᱟ᱾ ᱱᱚᱜᱼᱚ ᱱᱤᱭᱟᱹ ᱴᱚᱴᱷᱟᱠᱤᱭᱟᱹ ᱵᱷᱮᱱᱮᱜᱟᱨ ᱠᱚᱫᱚ ᱟᱵᱚᱣᱟᱜ ᱯᱟᱹᱨᱥᱤ ᱥᱴᱮᱱᱰᱟᱨᱰᱟᱭᱤᱡᱽ ᱞᱟᱹᱜᱤᱫ ᱪᱮᱫ ᱞᱮᱠᱟ ᱡᱟᱸᱜᱮ ᱠᱚᱭ ᱥᱤᱨᱡᱟᱹᱣᱮᱫᱼᱟ? ᱟᱹᱰᱤ ᱱᱟᱯᱟᱭ ᱠᱩᱠᱞᱤ᱾ ᱟᱵᱚ ᱵᱚᱱ ᱧᱮᱞᱮᱜᱼᱟ, ᱥᱟᱱᱛᱟᱲᱤ ᱯᱟᱹᱨᱥᱤ ᱨᱮᱱᱟᱜ ᱵᱟᱨ ᱞᱮᱠᱟᱛᱮ ᱴᱚᱴᱷᱟᱠᱤᱭᱟᱹ ᱨᱮ ᱟᱹᱰᱤ ᱮᱥᱮᱨ ᱧᱮᱞ ᱧᱟᱢ ᱠᱟᱱᱟ᱾ ᱚᱱᱟ ᱫᱚ ᱦᱩᱭᱩᱜ ᱠᱟᱱᱟ ᱢᱤᱫᱴᱟᱝ ᱴᱚᱴᱷᱟ ᱨᱮᱱᱟᱜ ᱞᱮᱠᱟᱛᱮ, ᱟᱨ ᱢᱤᱫᱴᱟᱝ ᱫᱚ ᱦᱩᱭᱩᱜ ᱠᱟᱱᱟ ᱮᱴᱟᱜ ᱯᱟᱹᱨᱥᱤ ᱨᱮᱱᱟᱜ᱾ ᱟᱵᱚ ᱡᱚᱠᱷᱚᱱ ᱩᱱᱠᱩᱣᱟᱜ ᱥᱩᱨ ᱥᱟᱰᱜᱮ ᱨᱮᱵᱚᱱ ᱛᱟᱦᱮᱱ ᱠᱟᱱᱟ, ᱩᱱᱠᱩᱣᱟᱜ ᱯᱟᱹᱨᱥᱤ ᱨᱮᱱᱟᱜ ᱠᱤᱪᱷᱩ ᱠᱟᱛᱷᱟ ᱠᱚ ᱥᱮ ᱩᱱᱠᱩᱣᱟᱜ ᱯᱟᱹᱨᱥᱤ ᱨᱮᱱᱟᱜ ᱡᱟᱦᱟᱸ ᱦᱩᱱᱟᱹᱨ, ᱨᱚᱲ ᱨᱮᱱᱟᱜ ᱛᱟᱹᱨᱤ, ᱚᱱᱟ ᱵᱚᱱ ᱟᱯᱱᱟᱨᱮᱫ ᱛᱟᱠᱚᱣᱟ᱾ ᱟᱫᱚ ᱩᱱᱨᱮ ᱟᱵᱚ ᱨᱚᱲ ᱨᱮ ᱱᱟᱦᱟᱜ ᱟᱵᱚᱣᱟᱜ ᱨᱮᱦᱚᱸ ᱡᱟᱦᱟᱸ ᱰᱟᱭᱞᱮᱠᱴ, ᱚᱱᱟ ᱦᱤᱡᱩᱜ ᱠᱟᱱᱟ, ᱥᱮ ᱴᱚᱴᱷᱟᱠᱤᱭᱟᱹ ᱯᱟᱹᱨᱥᱤ ᱨᱮᱱᱟᱜ ᱮᱥᱮᱨ ᱦᱤᱡᱩᱜ ᱠᱟᱱᱟ᱾ ᱟᱫᱚ ᱟᱵᱚ ᱥᱟᱱᱛᱟᱲᱤ ᱨᱮ ᱧᱮᱞ ᱞᱮᱠᱷᱟᱱ ᱫᱚ ᱟᱵᱚ ᱚᱱᱚᱞᱤᱭᱟᱹ ᱠᱚᱠᱚ ᱥᱮ ᱡᱟᱦᱟᱸᱭ ᱯᱟᱹᱨᱥᱤ ᱥᱟᱬᱮᱥᱤᱭᱟᱹ ᱠᱚ ᱟᱵᱚ ᱱᱚᱝᱠᱟ ᱞᱮᱠᱟᱛᱮ ᱵᱟᱨ ᱞᱮᱠᱟᱛᱮ ᱠᱚ ᱦᱟᱹᱴᱤᱧ ᱦᱚᱴᱚ ᱠᱟᱫᱟ᱾ ᱢᱤᱫᱴᱟᱝ ᱫᱚ ᱦᱩᱭᱩᱜ ᱠᱟᱱᱟ ᱡᱟᱦᱟᱸ ᱫᱚ ᱩᱛᱛᱚᱨ ᱯᱟᱦᱴᱟ ᱨᱮ ᱨᱚᱲᱚᱜ ᱠᱟᱱ ᱫᱚ, ᱚᱱᱟ ᱢᱤᱫᱴᱟᱝ ᱩᱛᱛᱚᱨᱟᱦᱤ ᱥᱟᱱᱛᱟᱲᱤ ᱯᱟᱹᱨᱥᱤ, ᱟᱨ ᱢᱤᱫᱴᱟᱝ ᱫᱚ ᱫᱚᱠᱠᱷᱤᱱᱟᱦᱤ ᱥᱟᱱᱛᱟᱲᱤ ᱯᱟᱹᱨᱥᱤ ᱞᱮᱠᱟᱛᱮ ᱠᱚ ᱦᱟᱹᱴᱤᱧ ᱦᱚᱴᱚ ᱟᱠᱟᱫᱼᱟ᱾ ᱟᱨᱦᱚᱸ ᱡᱚᱠᱷᱚᱱ ᱜᱮ ᱯᱚᱱᱚᱛ ᱵᱷᱮᱜᱟᱨ ᱨᱮ ᱟᱵᱚ ᱵᱚᱱ ᱧᱮᱞᱟ ᱯᱟᱹᱨᱥᱤ ᱠᱚ, ᱮᱱᱠᱷᱟᱱ ᱜᱮ ᱵᱤᱦᱟᱨ ᱟᱨ ᱡᱷᱟᱲᱠᱷᱚᱸᱰ ᱨᱮᱫᱚ ᱵᱟᱹᱲᱛᱤ ᱠᱟᱭᱛᱮ ᱦᱤᱱᱫᱤ ᱨᱮᱱᱟᱜ ᱡᱟᱦᱟᱸ ᱚᱨᱥᱚᱝ, ᱨᱚᱲ ᱨᱮ, ᱟᱹᱲᱟᱹ ᱜᱟᱵᱟᱱ ᱨᱮ ᱚᱱᱟ ᱨᱮᱱᱟᱜ ᱚᱨᱥᱚᱝ ᱧᱮᱞ ᱧᱟᱢᱚᱜ ᱠᱟᱱᱟ᱾ ᱩᱲᱤᱥᱥᱟ ᱨᱮᱱᱟᱜ ᱩᱲᱤᱭᱟ ᱯᱟᱹᱨᱥᱤ ᱨᱮᱱᱟᱜ ᱚᱨᱥᱚᱝ ᱧᱮᱞᱚᱜ ᱠᱟᱱᱟ, ᱟᱨ ᱵᱟᱝᱞᱟ, ᱯᱚᱪᱷᱤᱢ ᱵᱟᱝᱞᱟ ᱨᱮᱫᱚ ᱵᱟᱝᱞᱟ ᱨᱮᱱᱟᱜ ᱚᱨᱥᱚᱝ, ᱯᱟᱹᱨᱥᱤ ᱨᱮᱱᱟᱜ ᱚᱨᱥᱚᱝ ᱧᱮᱞ ᱧᱟᱢᱚᱜ ᱠᱟᱱᱟ᱾ ᱩᱛᱛᱚᱨᱟᱦᱤ ᱫᱚᱠᱠᱷᱤᱱᱟᱦᱤ ᱞᱮᱠᱟᱛᱮ ᱡᱩᱫᱤ ᱤᱧ ᱫᱟᱹᱭᱠᱟᱹᱧ ᱞᱟᱹᱭᱟ, ᱛᱟᱦᱚᱞᱮ ᱮᱱᱠᱷᱟᱱ ᱫᱚ ᱱᱚᱰᱮ ᱢᱤᱫᱴᱟᱝ ᱡᱤᱱᱤᱥ ᱧᱮᱞ ᱧᱟᱢᱚᱜ ᱠᱟᱱᱟ, ᱩ ᱟᱨ ᱤ ᱨᱮᱱᱟᱜ ᱵᱮᱣᱦᱟᱨ ᱩᱛᱛᱚᱨᱟᱦᱤ ᱨᱮ ᱵᱟᱹᱲᱛᱤ ᱠᱟᱭᱛᱮ ᱧᱮᱞᱚᱜ ᱠᱟᱱᱟ, ᱟᱨ ᱫᱚᱠᱠᱷᱤᱱᱟᱦᱤ ᱨᱮᱫᱚ ᱮ, ᱮ ᱟᱨ ᱳ ᱨᱮᱱᱟᱜ ᱵᱮᱣᱦᱟᱨ ᱧᱮᱞ ᱧᱟᱢᱚᱜ ᱠᱟᱱᱟ᱾ ᱟᱵᱚ ᱡᱩᱫᱤ ᱵᱚᱱ ᱞᱟᱹᱭᱟ ᱱᱚᱰᱮ ᱪᱤᱞᱤ, ᱠᱩᱠᱞᱤ ᱡᱩᱫᱤ ᱵᱚᱱ ᱫᱚᱦᱚᱭᱟ, ᱟᱨᱦᱚᱸ ᱱᱚᱛᱮ ᱫᱚ ᱠᱚ ᱵᱮᱣᱦᱟᱨᱮᱜᱼᱟ ᱪᱮᱞᱮ, ᱟᱨᱦᱚᱸ ᱵᱤᱞᱤ ᱟᱨ ᱵᱮᱞᱮ᱾ ᱩ ᱨᱮᱫᱚ ᱛᱩᱭᱩ, ᱱᱚᱛᱮ ᱫᱚ ᱛᱚᱭᱚ᱾ ᱦᱚᱸᱜᱼᱚ ᱱᱚᱝᱠᱟᱱᱟᱜ ᱵᱟᱨᱭᱟ ᱩᱪᱨᱟᱹᱱ ᱨᱮ ᱞᱤᱝᱜᱩᱭᱤᱥᱴᱤᱠᱥ ᱨᱮᱱᱟᱜ ᱱᱚᱣᱟ ᱱᱤᱭᱚᱢ ᱜᱮ ᱠᱟᱱᱟ, ᱡᱩᱫᱤ ᱴᱚᱴᱷᱟᱠᱤᱭᱟᱹ ᱨᱮ ᱵᱷᱮᱜᱟᱨ, ᱩ ᱟᱹᱰᱤ ᱚᱠᱛᱮ ᱤ ᱟ, ᱤ, ᱮ, ᱮ, ᱳ ᱫᱟᱲᱮᱭᱟᱜᱼᱟ᱾ ᱱᱚᱣᱟ ᱫᱚ ᱞᱤᱝᱜᱩᱭᱤᱥᱴᱤᱠ ᱨᱮᱱᱟᱜ ᱢᱤᱫᱴᱟᱝ ᱯᱟᱨᱴ ᱠᱟᱱ ᱜᱮᱭᱟ, ᱮᱱᱛᱮ ᱨᱮᱦᱚᱸ ᱱᱚᱣᱟ ᱨᱮᱦᱚᱸ ᱢᱤᱫᱴᱟᱝ ᱥᱴᱮᱱᱰᱟᱨᱰ ᱯᱷᱚᱨᱢ ᱟᱹᱜᱩ ᱞᱟᱹᱠᱛᱤ ᱠᱟᱱᱟ᱾ ᱛᱚᱵᱮᱱᱟᱜ ᱜᱮ ᱦᱚᱸᱜᱼᱚᱭ ᱡᱮ ᱩᱪᱪᱟᱨᱚᱱ ᱥᱮ ᱟᱵᱚ ᱡᱟᱦᱟᱸ ᱞᱮᱠᱟ ᱵᱚᱱ ᱩᱪᱪᱟᱨᱚᱱᱮᱜᱼᱟ ᱥᱮ ᱡᱟᱦᱟᱸ ᱞᱮᱠᱟ ᱵᱚᱱ ᱯᱷᱚᱴᱮᱞᱮᱜᱼᱟ ᱨᱚᱲ ᱠᱚ, ᱱᱚᱣᱟ ᱞᱮᱠᱟᱛᱮ ᱟᱵᱚ ᱚᱞ ᱨᱮ ᱦᱩᱲᱟᱹᱜ ᱟᱞᱚ ᱦᱩᱭᱩᱜ ᱢᱟ᱾ ᱯᱟᱹᱴᱷᱩᱣᱟᱹ ᱠᱚ ᱩ ᱠᱚ ᱚᱞᱟ ᱥᱮ ᱳ ᱠᱚ ᱚᱞᱟ, ᱤ ᱠᱚ ᱚᱞᱟ ᱥᱮ ᱮ ᱠᱚ ᱚᱞᱟ, ᱦᱚᱸᱜᱼᱚ ᱱᱚᱣᱟ ᱨᱮ ᱢᱤᱫᱴᱟᱝ ᱥᱴᱮᱱᱰᱟᱨᱰ ᱟᱹᱜᱩ ᱞᱟᱹᱠᱛᱤ ᱠᱟᱱᱟ᱾ ᱫᱚᱥᱟᱨ ᱟᱨ ᱢᱤᱫᱴᱟᱝ ᱤᱧ ᱞᱟᱹᱭᱟ ᱡᱮ ᱦᱚᱸᱜᱼᱚᱭ ᱡᱮ ᱮᱴᱟᱜ ᱯᱟᱹᱨᱥᱤ ᱨᱮᱱᱟᱜ ᱡᱟᱦᱟᱸ ᱚᱨᱥᱚᱝ ᱛᱮ ᱟᱵᱚᱨᱮ ᱚᱨᱥᱚᱝᱚᱜ ᱠᱟᱱ ᱫᱚ ᱟᱹᱲᱟᱹ ᱠᱚ, ᱟᱵᱚ ᱫᱚ ᱱᱚᱰᱮ ᱫᱚ ᱵᱟᱝᱞᱟ ᱨᱮ ᱡᱚᱠᱷᱚᱱ ᱟᱵᱚ ᱚᱞᱪᱤᱠᱤ ᱛᱮᱵᱚᱱ ᱚᱞᱮᱜᱼᱟ ᱡᱟᱦᱟᱸ ᱡᱤᱱᱤᱥ, ᱡᱮᱢᱚᱱ ᱱᱚᱣᱟ, ᱮᱴᱟᱜ ᱨᱮᱫᱚ ᱠᱚ ᱚᱞᱮᱜᱼᱟ ᱵᱟᱝᱞᱟ ᱨᱮᱱᱟᱜ ᱩᱭᱦᱟᱹᱨ ᱠᱟᱛᱮ ᱠᱚ ᱚᱞᱮᱜᱼᱟ ᱱᱚᱭᱟ, ᱟᱨᱦᱚᱸ ᱮᱴᱟᱜ ᱨᱮᱫᱚ ᱠᱚ ᱚᱞᱮᱜᱼᱟ ᱱᱟᱣᱟ᱾ ᱱᱚᱝᱠᱟᱱᱟᱜ ᱵᱷᱮᱜᱟᱨ ᱵᱷᱮᱜᱟᱨ ᱴᱚᱴᱷᱟ ᱨᱮ ᱟᱹᱲᱟᱹ ᱠᱚ ᱵᱷᱮᱜᱟᱨ ᱵᱷᱮᱜᱟᱨ ᱠᱚ ᱨᱚᱲ ᱠᱟᱱᱟ, ᱟᱨ ᱚᱱᱟ ᱨᱚᱲ ᱞᱮᱠᱟ ᱛᱮᱜᱮ ᱚᱞ ᱨᱮᱦᱚᱸ ᱦᱤᱡᱩᱜ ᱠᱟᱱᱟ᱾ ᱦᱚᱸᱜᱼᱚᱭ ᱡᱟᱦᱟᱸ ᱛᱤᱱᱟᱹᱜ ᱤᱧ ᱞᱟᱹᱭ ᱠᱮᱫ ᱫᱚ, ᱱᱚᱣᱟ ᱨᱮᱱᱟᱜ ᱚᱱᱚᱞᱤᱭᱟᱹ ᱠᱚ ᱛᱟᱞᱟ ᱨᱮᱜᱮ ᱱᱚᱣᱟ ᱫᱚ ᱵᱟᱹᱲᱛᱤ ᱠᱟᱭᱛᱮ ᱪᱚᱨᱪᱟ ᱞᱟᱹᱠᱛᱤ ᱠᱟᱱᱟ, ᱟᱨ ᱯᱟᱹᱨᱥᱤ ᱥᱟᱬᱮᱥᱤᱭᱟᱹ ᱠᱚ ᱟᱨ ᱠᱷᱚᱸᱫᱽᱨᱚᱱᱤᱭᱟᱹ ᱠᱚ ᱱᱤᱛᱚᱜ ᱱᱚᱣᱟ ᱞᱤᱝᱜᱩᱭᱤᱥᱴᱤᱠ ᱤᱫᱤ ᱠᱟᱛᱮ ᱥᱟᱱᱛᱟᱲᱤ ᱨᱮᱱᱟᱜ ᱥᱴᱮᱱᱰᱟᱨᱰ ᱯᱷᱚᱨᱢ ᱚᱠᱟ ᱞᱮᱠᱟᱛᱮ ᱚᱰᱚᱠ ᱦᱩᱭᱩᱜᱼᱟ, ᱱᱚᱣᱟ ᱤᱫᱤ ᱠᱟᱛᱮ ᱵᱟᱹᱲᱛᱤ ᱠᱟᱭᱛᱮ ᱠᱷᱚᱸᱫᱽᱨᱚᱱ ᱨᱮᱱᱟᱜ ᱞᱟᱹᱠᱛᱤ ᱯᱟᱲᱟᱣ ᱠᱟᱱᱟ᱾ ᱟᱨ ᱱᱚᱣᱟ ᱫᱚ ᱦᱩᱭ ᱫᱟᱲᱮᱭᱟᱜᱼᱟ ᱩᱱᱜᱮ ᱡᱚᱠᱷᱚᱱ ᱜᱮ ᱢᱤᱫᱴᱟᱝ ᱯᱟᱹᱨᱥᱤ ᱛᱮ ᱡᱟᱦᱟᱸᱴᱟᱜ ᱵᱮᱣᱦᱟᱨᱚᱜ ᱠᱟᱱᱟ ᱵᱟᱹᱲᱛᱤ ᱡᱷᱚᱛᱚ ᱠᱷᱚᱱ, ᱚᱱᱟ ᱨᱮᱱᱟᱜ ᱠᱟᱛᱷᱟ ᱠᱚ ᱡᱚᱠᱷᱚᱱ ᱜᱮ ᱵᱮᱥᱤ ᱚᱞᱚᱜᱚᱜᱼᱟ, ᱚᱞ ᱨᱩᱯ ᱨᱮ ᱡᱟᱦᱟᱸ ᱛᱤᱱᱟᱹᱜ ᱜᱮ ᱦᱤᱡᱩᱜᱼᱟ, ᱟᱨ ᱵᱟᱝᱠᱷᱟᱱ ᱫᱚ ᱵᱮᱣᱦᱟᱨ ᱨᱮ, ᱢᱟᱱᱟᱣ ᱨᱮ ᱚᱠᱟᱴᱟᱜ ᱠᱟᱛᱷᱟ ᱵᱟᱹᱲᱛᱤ ᱠᱟᱭᱛᱮ ᱵᱟᱹᱲᱛᱤ ᱴᱚᱴᱷᱟ ᱨᱮ ᱪᱟᱨᱪᱟᱜᱼᱟ, ᱚᱱᱟᱜᱮ ᱠᱤᱱᱛᱩ ᱢᱟᱱᱟᱣ ᱯᱟᱹᱨᱥᱤ ᱞᱮᱠᱟᱛᱮ ᱟᱹᱜᱩ ᱞᱟᱹᱠᱛᱤ ᱠᱟᱱᱟ᱾ ᱢᱟᱱᱚᱛᱤᱭᱟᱹ ᱦᱮᱢᱵᱨᱚᱢ, ᱟᱫᱚ ᱱᱚᱜᱼᱚ ᱱᱤᱭᱟᱹ ᱴᱚᱴᱷᱟᱠᱤᱭᱟᱹ ᱨᱩᱯ ᱠᱚᱫᱚ, ᱱᱤᱭᱟᱹ ᱠᱚᱫᱚ ᱢᱤᱫᱴᱮᱱ ᱯᱟᱹᱨᱥᱤ ᱞᱟᱹᱜᱤᱫ ᱛᱮ ᱚᱱᱟ ᱠᱚᱫᱚ ᱡᱟᱸᱜᱮᱭ ᱥᱤᱨᱡᱟᱹᱣᱟ ᱥᱮ ᱱᱤᱭᱟᱹ ᱠᱚᱫᱚ ᱤᱱᱟᱹ ᱯᱟᱹᱨᱥᱤ ᱠᱤᱥᱟᱹᱬ ᱢᱮᱱᱛᱮ ᱦᱚᱸᱭ ᱵᱮᱱᱟᱣ ᱜᱚᱫ ᱠᱟᱜᱼᱟ? ᱟᱨ ᱡᱩᱫᱤ ᱡᱟᱸᱜᱮ ᱠᱟᱱ ᱠᱷᱟᱱ, ᱱᱚᱣᱟ ᱠᱚ ᱠᱷᱚᱱ ᱮᱸᱰᱟᱜ ᱯᱟᱨᱚᱢ ᱠᱟᱛᱮ ᱢᱤᱫᱴᱮᱱ ᱥᱴᱮᱱᱰᱟᱨᱰ ᱯᱷᱚᱨᱢᱮᱴ ᱨᱮ, ᱥᱴᱮᱱᱰᱟᱨᱰ ᱯᱷᱚᱨᱢ ᱨᱮ ᱚᱠᱟ ᱞᱮᱠᱟ ᱨᱮᱵᱚᱱ ᱥᱮᱴᱮᱨ ᱫᱟᱲᱮᱭᱟᱜᱼᱟ? ᱟᱹᱰᱤ ᱱᱟᱯᱟᱭ ᱠᱩᱠᱞᱤ᱾ ᱥᱚᱞᱦᱮ ᱞᱟᱹᱜᱤᱫ ᱛᱮᱫᱚ, ᱡᱟᱦᱟᱸ ᱞᱮᱠᱟ ᱯᱷᱚᱴᱤᱠ ᱵᱟᱹᱵᱩᱭ ᱞᱟᱹᱭ ᱠᱮᱜᱼᱟ, ᱡᱮ ᱱᱚᱣᱟ ᱫᱚ ᱞᱤᱝᱜᱩᱭᱤᱥᱴᱤᱠ ᱫᱷᱟᱨᱟ ᱛᱮᱦᱚᱸ ᱧᱮᱞ ᱨᱮᱭᱟᱜ ᱞᱟᱹᱠᱛᱤ ᱢᱮᱱᱟᱜᱼᱟ ᱢᱮᱱᱛᱮᱧ ᱢᱚᱱᱮᱭᱟ᱾ ᱡᱟᱦᱟᱸ ᱵᱤᱞᱤ ᱵᱮᱞᱮ ᱨᱮᱭᱟᱜ ᱠᱟᱛᱷᱟᱭ ᱞᱟᱹᱭ ᱠᱮᱜᱼᱟ, ᱡᱮ ᱚᱠᱟᱴᱟᱜ ᱫᱚ ᱥᱴᱮᱱᱰᱟᱨᱰ ᱵᱚ ᱥᱟᱵᱟ, ᱱᱚᱣᱟ ᱨᱮᱫᱚ ᱟᱵᱚ ᱧᱮᱞ ᱦᱩᱭᱩᱜᱼᱟ ᱡᱮ ᱟᱲᱟᱝ ᱚᱠᱟ ᱥᱤᱵᱤᱞ ᱟᱸᱡᱚᱢᱚᱜ ᱠᱟᱱᱟ ᱥᱮ ᱚᱠᱟ ᱠᱷᱚᱱ ᱚᱰᱚᱠᱚᱜ ᱠᱟᱱᱛᱮ ᱚᱱᱟ ᱟᱲᱟᱝᱚᱜ ᱠᱟᱱᱟ᱾ ᱡᱮᱢᱚᱱ ᱞᱤᱝᱜᱩᱭᱤᱥᱴᱤᱠ ᱠᱚᱠᱚ ᱞᱟᱹᱭᱮᱜᱼᱟ ᱥᱮ ᱩᱱᱠᱩ ᱠᱷᱚᱸᱫᱽᱨᱚᱱᱤᱭᱟᱹ ᱠᱚ, ᱡᱮ ᱤ ᱫᱚ ᱢᱚᱪᱟ ᱵᱷᱤᱛᱨᱤ ᱠᱷᱚᱱ ᱟᱲᱟᱝᱚᱜᱼᱟ ᱟᱨ ᱮ ᱫᱚ ᱢᱚᱪᱟ ᱢᱟᱱᱮ ᱵᱟᱦᱨᱮ ᱨᱮ ᱟᱲᱟᱝᱚᱜᱼᱟ᱾ ᱚᱱᱟ ᱞᱮᱠᱟᱛᱮ ᱡᱮ ᱱᱚᱰᱮ ᱱᱩᱠᱩ ᱥᱟᱬᱮᱥᱤᱭᱟᱹ ᱠᱚᱣᱟᱜ ᱠᱟᱛᱷᱟ ᱞᱮᱠᱟ ᱛᱮᱜᱮ ᱟᱲᱟᱝ ᱫᱚ ᱠᱚᱴᱷᱤᱱ ᱠᱷᱚᱱ ᱥᱚᱨᱚᱞ ᱥᱮᱫ ᱟᱹᱜᱩ ᱫᱚᱨᱠᱟᱨ, ᱥᱮ ᱱᱚᱣᱟ ᱜᱮ ᱟᱯᱱᱟᱨ ᱫᱚᱨᱠᱟᱨ᱾ ᱤᱧ ᱢᱤᱫ ᱵᱟᱨ ᱫᱟᱹᱭᱠᱟᱹᱧ ᱡᱩᱴᱤᱡᱟᱜ ᱠᱟᱱᱟ᱾ ᱯᱟᱸᱡᱟ, ᱯᱟᱱᱛᱮ ᱟᱨ ᱥᱮᱸᱫᱽᱨᱟ ᱢᱤᱫᱴᱟᱝ ᱞᱟᱹᱜᱤᱫ ᱜᱮ ᱵᱮᱵᱚᱦᱟᱨᱚᱜ ᱠᱟᱱᱟ, ᱚᱱᱟ ᱫᱚ ᱦᱩᱭᱩᱜ ᱠᱟᱱᱟ ᱛᱚᱞᱟᱥ ᱞᱟᱹᱜᱤᱫ᱾ ᱱᱚᱛᱮ ᱤᱧ ᱞᱮᱠᱟ ᱛᱮᱫᱚ ᱯᱮᱭᱟ ᱴᱚᱴᱷᱟ ᱨᱤᱧ ᱦᱟᱹᱴᱤᱧ ᱞᱮᱫ ᱠᱚᱣᱟ ᱴᱚᱴᱷᱟ ᱞᱮᱠᱟᱛᱮ᱾ ᱢᱤᱫᱴᱟᱝ ᱫᱚ ᱦᱩᱭᱩᱜ ᱠᱟᱱᱟ ᱩᱲᱤᱥᱥᱟ ᱟᱨ ᱛᱟᱨᱟ ᱡᱷᱟᱲᱠᱷᱚᱸᱰ, ᱢᱮᱱᱫᱚ ᱥᱤᱝᱵᱷᱩᱢ, ᱟᱨ ᱢᱤᱫᱴᱟᱝ ᱫᱚ ᱦᱩᱭᱩᱜ ᱠᱟᱱᱟ ᱵᱮᱝᱜᱚᱞ ᱨᱮᱭᱟᱝ ᱵᱟᱸᱠᱩᱲᱟ, ᱯᱩᱨᱩᱞᱤᱭᱟ, ᱢᱮᱫᱤᱱᱤᱯᱩᱨ, ᱟᱨ ᱢᱤᱫᱴᱟᱝ ᱫᱚ ᱦᱩᱭᱩᱜ ᱠᱟᱱᱟ ᱛᱟᱨᱟ ᱵᱟᱸᱠᱩᱲᱟ, ᱪᱷᱟᱛᱱᱟ ᱠᱷᱚᱱ ᱦᱟᱱᱛᱮ, ᱤᱱᱟᱹ ᱛᱟᱭᱚᱢ ᱦᱟᱱᱛᱮ ᱯᱩᱨᱩᱞᱤᱭᱟᱹ, ᱟᱨ ᱚᱱᱟ ᱩᱱᱠᱩ ᱜᱮ ᱱᱟᱛᱮ ᱫᱩᱢᱠᱟ, ᱩᱱᱠᱩ ᱜᱮ ᱦᱩᱞ ᱛᱟᱭᱚᱢ ᱦᱟᱱᱛᱮ ᱱᱟᱛᱮ ᱠᱚ ᱩᱪᱟᱹᱲ ᱟᱠᱟᱱᱟ ᱟᱥᱟᱢ ᱨᱮᱭᱟᱜ ᱪᱟ ᱵᱟᱜᱟᱱ ᱥᱮᱫ, ᱱᱮᱯᱟᱞ ᱥᱮᱫ, ᱵᱟᱝᱞᱟᱫᱮᱥ ᱥᱮᱫ᱾ ᱮᱱᱠᱷᱟᱱ ᱱᱚᱣᱟ ᱯᱮᱭᱟ ᱴᱚᱴᱷᱟ ᱨᱤᱱ ᱡᱟᱦᱟᱸ ᱠᱚ ᱨᱚᱲ ᱠᱟᱱᱟ, ᱩᱱᱠᱩᱣᱟᱜ ᱨᱚᱲ ᱞᱮᱠᱟᱛᱮ ᱢᱤᱫ ᱦᱚᱲ ᱢᱤᱫ ᱥᱮᱫ ᱫᱚᱠᱚ ᱞᱟᱹᱭᱮᱜᱼᱟ ᱯᱟᱸᱡᱟ, ᱢᱮᱱᱫᱚ ᱩᱱᱠᱩ ᱵᱟᱸᱠᱩᱲᱟ ᱥᱮ ᱯᱩᱨᱩᱞᱤᱭᱟ ᱟᱨ ᱱᱩᱠᱩ ᱢᱟᱱᱮ ᱵᱮᱝᱜᱚᱞ ᱨᱮᱭᱟᱜ ᱴᱚᱴᱷᱟ ᱞᱮᱠᱟᱛᱮ᱾ ᱟᱨ ᱱᱩᱠᱩ ᱩᱲᱤᱥᱥᱟ ᱟᱨ ᱡᱷᱟᱲᱠᱷᱚᱸᱰ, ᱩᱱᱠᱩ ᱫᱚᱠᱚ ᱞᱟᱹᱭᱮᱜᱼᱟ ᱯᱟᱱᱛᱮ, ᱟᱨ ᱵᱟᱹᱠᱤ ᱵᱟᱫ ᱡᱟᱦᱟᱸᱭ ᱠᱚ ᱢᱮᱱᱟᱜ ᱠᱚᱣᱟ, ᱩᱱᱠᱩ ᱫᱚᱠᱚ ᱞᱟᱹᱭᱮᱜᱼᱟ ᱥᱮᱸᱫᱽᱨᱟ᱾ ᱢᱮᱱᱠᱷᱟᱱ ᱱᱚᱣᱟ ᱫᱚ ᱡᱚᱛᱚ ᱜᱮ ᱨᱮᱱᱟᱜ ᱠᱟᱛᱷᱟ ᱫᱚ ᱦᱩᱭᱩᱜ ᱠᱟᱱᱟ ᱛᱚᱞᱟᱥ᱾ ᱛᱚᱞᱟᱥ ᱠᱟᱱᱟ᱾ ᱢᱤᱫᱴᱟᱝ ᱡᱤᱱᱤᱥ ᱟᱫ ᱟᱠᱟᱱᱟ, ᱚᱱᱟ ᱛᱚᱞᱟᱥ, ᱠᱤᱝᱵᱟ ᱢᱤᱫᱴᱟᱝ ᱛᱚᱞᱟᱥ ᱟᱹᱜᱩᱭ ᱨᱮᱭᱟᱜ ᱠᱟᱛᱷᱟ᱾ ᱚᱱᱟ ᱪᱮᱠᱟ ᱯᱟᱸᱡᱟᱭ ᱢᱮ ᱟᱨ ᱥᱮᱸᱫᱽᱨᱟᱭ ᱢᱮ ᱥᱮ ᱯᱟᱱᱛᱮ ᱢᱮ᱾ ᱤᱱᱟᱹᱠᱷᱟᱱ ᱱᱚᱣᱟ ᱞᱮᱠᱟᱛᱮ ᱠᱤᱱᱛᱩ ᱱᱚᱣᱟ ᱯᱮᱱᱮᱭᱟ ᱨᱮᱭᱟᱝ ᱦᱚᱸ ᱟᱞᱟᱫᱟ ᱟᱞᱟᱫᱟ ᱨᱩᱯ ᱦᱚᱸ ᱢᱮᱱᱟᱜ ᱜᱮᱭᱟ, ᱥᱮ ᱟᱞᱟᱫᱟ ᱟᱞᱟᱫᱟ ᱢᱤᱱᱤᱝ ᱵᱚ ᱵᱮᱵᱚᱦᱟᱨᱮᱜᱼᱟ᱾ ᱡᱮᱞᱮᱠᱟ, ᱯᱟᱸᱡᱟ ᱞᱟᱹᱜᱤᱫ ᱫᱚ ᱢᱤᱫ ᱦᱚᱲ ᱯᱟᱸᱡᱟᱭᱮ ᱢᱮ, ᱚᱱᱟ ᱛᱮᱵᱚᱱ ᱵᱩᱡᱷᱟᱹᱣᱮᱜᱼᱟ, ᱚᱱᱟ ᱫᱚ ᱯᱟᱸᱡᱟ ᱠᱟᱱᱟ᱾ ᱢᱮᱱᱠᱷᱟᱱ ᱯᱟᱱᱛᱮ ᱠᱷᱟᱱ ᱫᱚ ᱱᱚᱜᱼᱚᱭ ᱟᱵᱚ ᱵᱚ ᱫᱩᱲᱩᱵ ᱟᱠᱟᱱᱟ, ᱱᱚᱣᱟ ᱫᱚ ᱯᱟᱱᱛᱮ ᱛᱮᱵᱚ ᱫᱩᱲᱩᱵ ᱟᱠᱟᱱᱟ᱾ ᱟᱵᱟᱨ ᱡᱩᱫᱤ ᱥᱮᱸᱫᱽᱨᱟ ᱵᱚᱱ ᱢᱮᱱᱟ, ᱱᱚᱜᱼᱚᱭ ᱡᱮ ᱟᱵᱚ ᱟᱡᱚᱫᱤᱭᱟᱹ ᱥᱮᱸᱫᱽᱨᱟ ᱵᱚ ᱪᱟᱞᱟᱜ ᱠᱟᱱᱟ, ᱢᱮᱱᱫᱚ ᱚᱸᱰᱮ ᱫᱚ ᱵᱤᱨ ᱡᱤᱭᱟᱹᱞᱤ ᱠᱚᱵᱚᱱ ᱥᱮᱸᱫᱽᱨᱟ ᱟᱹᱜᱩᱭᱮᱫ ᱠᱚᱣᱟ ᱥᱮ ᱨᱟᱱ ᱢᱩᱨᱜᱟᱹᱱ ᱵᱚᱱ ᱥᱮᱸᱫᱽᱨᱟ ᱟᱹᱜᱩᱭᱮᱫᱼᱟ, ᱱᱚᱣᱟ ᱥᱮᱸᱫᱽᱨᱟ᱾ ᱤᱱᱟᱹᱠᱷᱟᱱ ᱱᱚᱜᱼᱚᱭ ᱡᱮ ᱢᱤᱫᱴᱟᱝ ᱢᱩᱞ ᱫᱚ ᱱᱚᱣᱟ ᱫᱚ ᱵᱩᱡᱷᱟᱹᱜ ᱠᱟᱱᱟ, ᱠᱤᱱᱛᱩ ᱱᱚᱣᱟ ᱫᱚ ᱛᱚᱞᱟᱥᱮᱜᱼᱟ ᱠᱚ᱾ ᱟᱭᱢᱟ ᱜᱟᱱ ᱱᱚᱝᱠᱟᱱᱟᱜ ᱫᱚ ᱢᱮᱱᱟᱜᱼᱟ᱾ ᱢᱩᱨᱟᱹᱭ ᱦᱚᱸ, ᱢᱟᱱᱮ ᱟᱹᱲᱟᱹ ᱢᱩᱨᱟᱹᱭ ᱦᱚᱸᱭ ᱥᱟᱸᱜᱮᱭᱮᱜᱼᱟ, ᱱᱚᱣᱟ ᱦᱚᱸ ᱢᱤᱫᱴᱟᱝ ᱫᱚ ᱧᱮᱞᱚᱜᱚᱜ ᱠᱟᱱᱟ᱾ ᱢᱮᱱᱠᱷᱟᱱ ᱦᱟᱸᱰᱮ ᱱᱟᱰᱮ ᱵᱚᱱ ᱨᱚᱲ ᱠᱟᱱᱟ, ᱡᱩᱫᱤ ᱢᱤᱫᱴᱟᱝ ᱢᱟᱱᱮ ᱨᱮᱭᱟᱜ ᱜᱮ ᱠᱟᱱᱟ, ᱢᱮᱱᱠᱷᱟᱱ ᱤᱧᱟᱹᱜ ᱩᱭᱦᱟᱹᱨ ᱞᱮᱠᱟ ᱛᱮᱫᱚ ᱢᱤᱫᱴᱟᱝ ᱜᱮ ᱚᱞ ᱛᱚᱞ ᱨᱮ ᱵᱮᱵᱚᱦᱟᱨ ᱞᱮᱱᱠᱷᱟᱱ ᱟᱵᱚ ᱥᱟᱱᱟᱢ ᱦᱚᱲ ᱵᱚ ᱵᱩᱡᱷᱟᱹᱣ ᱫᱟᱲᱮᱭᱟᱠᱚᱣᱟ᱾ ᱱᱚᱜᱼᱚᱭ ᱡᱮ ᱢᱤᱫᱴᱟᱝ ᱛᱚᱞᱟᱥ ᱞᱟᱹᱜᱤᱫ ᱛᱮ ᱯᱮ ᱥᱮᱫ ᱨᱮᱱ ᱦᱚᱲ ᱯᱮ ᱞᱮᱠᱟ ᱠᱚ ᱵᱮᱵᱚᱦᱟᱨ ᱠᱮᱜᱼᱟ, ᱤᱱᱟᱹᱠᱷᱟᱱ ᱡᱷᱚᱛᱚ ᱦᱚᱲ ᱜᱮ ᱱᱟᱜ ᱱᱤᱡᱮᱨ ᱱᱤᱡᱮᱨ ᱴᱚᱴᱷᱟ ᱨᱮᱭᱟᱜ ᱫᱚ ᱥᱚᱨᱮᱥ ᱠᱚ ᱢᱚᱱᱮᱭᱟ᱾ ᱢᱮᱱᱠᱷᱟᱱ ᱡᱩᱫᱤ ᱚᱱᱟ ᱞᱟᱹᱜᱤᱫ ᱛᱮ ᱱᱚᱣᱟ ᱨᱮᱱᱟᱝ ᱥᱚᱴᱷᱤᱠ ᱡᱩᱫᱤ ᱛᱚᱞᱟᱥ ᱜᱮ ᱡᱩᱫᱤ ᱦᱩᱱᱟᱹᱝ ᱨᱚᱲ ᱠᱚᱜᱼᱟ, ᱯᱟᱞᱮᱫ ᱚᱠᱚᱭᱟᱜ ᱦᱚᱸ ᱨᱟᱯᱟᱪᱟᱜ ᱵᱟᱝ ᱦᱩᱭ ᱠᱚᱜᱼᱟ᱾ ᱢᱟᱱᱚᱛᱟᱱ ᱯᱷᱚᱴᱤᱠ ᱢᱩᱨᱢᱩ ᱜᱚᱢᱠᱮ, ᱱᱚᱣᱟ ᱞᱟᱹᱭ ᱛᱟᱵᱚᱱ ᱢᱮ ᱡᱮ ᱱᱚᱜᱼᱚ ᱱᱚᱣᱟ ᱠᱚ ᱠᱷᱚᱱ ᱥᱮᱸᱫᱽᱨᱟ ᱩᱰᱩᱠ ᱠᱟᱛᱮ ᱥᱮ ᱯᱟᱸᱡᱟ ᱩᱰᱩᱠ ᱠᱟᱛᱮ ᱟᱨ ᱵᱟᱝ ᱛᱚᱞᱟᱥ ᱩᱰᱩᱠ ᱠᱟᱛᱮ ᱚᱠᱟ ᱚᱠᱟ ᱟᱹᱲᱟᱹ ᱠᱚᱫᱚ ᱢᱟᱹᱱᱟᱱ ᱯᱟᱹᱨᱥᱤ ᱞᱮᱠᱟᱛᱮ, ᱢᱟᱹᱱ ᱟᱱᱟᱜ ᱯᱟᱹᱨᱥᱤ ᱞᱮᱠᱟᱛᱮ ᱵᱚᱱ ᱵᱮᱣᱦᱟᱨᱟ, ᱱᱚᱜᱼᱚ ᱱᱚᱣᱟ ᱫᱤᱥ ᱦᱩᱫᱤᱥ ᱠᱚᱫᱚ ᱠᱩᱥᱤ ᱵᱮᱠᱩᱥᱤ ᱨᱮᱱᱟᱜ ᱟᱫᱷᱟᱨ ᱛᱮᱵᱚᱱ ᱛᱮᱭᱟᱨᱟ ᱥᱮ ᱱᱚᱣᱟ ᱠᱚᱫᱚ ᱯᱟᱹᱨᱥᱤ ᱵᱤᱜᱽᱜᱟᱱ ᱨᱮᱱᱟᱜ ᱟᱫᱷᱟᱨ ᱛᱮ ᱱᱚᱣᱟ ᱠᱚᱫᱚ ᱵᱚᱱ ᱵᱟᱪᱷᱟᱣ ᱡᱚᱝᱟ? ᱱᱚᱣᱟ ᱫᱚ ᱚᱠᱚᱭᱟᱜ ᱠᱟᱹᱢᱤ ᱠᱟᱱᱟ? ᱱᱚᱣᱟ ᱠᱟᱹᱢᱤ ᱫᱚ ᱯᱟᱹᱨᱥᱤ ᱥᱟᱬᱮᱥᱤᱭᱟᱹ ᱠᱚ ᱠᱟᱱᱟ ᱠᱚ ᱡᱟᱦᱟᱸᱭ, ᱥᱮ ᱯᱟᱹᱨᱥᱤ ᱤᱫᱤ ᱠᱟᱛᱮ ᱡᱟᱦᱟᱸᱭ ᱠᱚ ᱪᱚᱨᱪᱟᱭᱮᱫ ᱫᱚ, ᱱᱩᱠᱩ ᱪᱮᱛᱟᱱ ᱨᱮᱜᱮ ᱥᱴᱮᱱᱰᱟᱨᱰᱟᱭᱡᱮᱥᱚᱱ ᱨᱮᱱᱟᱜ ᱠᱟᱛᱷᱟ ᱟᱲᱟᱜ ᱫᱚ ᱞᱟᱹᱠᱛᱤ ᱠᱟᱱᱟ᱾ ᱯᱟᱹᱨᱥᱤ ᱨᱮᱱᱟᱜ ᱥᱴᱮᱱᱰᱟᱨᱰᱟᱭᱡᱮᱥᱚᱱ ᱯᱟᱸᱡᱟ ᱞᱟᱹᱜᱤᱫ ᱛᱮᱫᱚ ᱡᱟᱦᱟᱸ ᱟᱹᱨᱤ ᱠᱚ ᱢᱮᱱᱟᱜᱼᱟ, ᱚᱱᱟ ᱠᱚᱫᱚ ᱦᱩᱭᱩᱜ ᱠᱟᱱᱟ, ᱚᱵᱚᱥᱥᱳᱭ ᱜᱮ ᱯᱳᱭᱞᱳ ᱛᱮᱫᱚ ᱚᱱᱟ ᱠᱟᱛᱷᱟ ᱫᱚ ᱯᱚᱯᱩᱞᱟᱨᱤᱴᱤ ᱦᱩᱭ ᱞᱟᱹᱠᱛᱤ ᱠᱟᱱᱟ᱾ ᱡᱷᱚᱛᱚ ᱠᱷᱚᱱ ᱧᱮᱞ ᱞᱟᱹᱠᱛᱤ ᱠᱟᱱᱟ, ᱵᱟᱹᱲᱛᱤ ᱴᱚᱴᱷᱟ ᱨᱮ ᱡᱟᱦᱟᱸ ᱵᱮᱣᱦᱟᱨᱚᱜ ᱠᱟᱱᱟ, ᱚᱱᱟ ᱚᱠᱟ ᱟᱹᱲᱟᱹ ᱵᱮᱣᱦᱟᱨᱚᱜ ᱠᱟᱱᱟ, ᱡᱟᱦᱟᱸ ᱟᱹᱲᱟᱹ ᱨᱮᱱᱟᱜ ᱫᱚ ᱦᱤᱲᱤᱡ ᱵᱟᱹᱱᱩᱜᱼᱟ ᱥᱮ ᱠᱳᱱᱳ ᱡᱟᱦᱟᱱᱟᱜ ᱫᱤᱜᱽᱫᱷᱟᱹ ᱵᱟᱹᱱᱩᱜᱼᱟ, ᱡᱚᱛᱷᱟᱛᱟ, ᱢᱤᱫᱴᱟᱝ ᱵᱚᱠᱲᱚ ᱠᱟᱛᱷᱟ ᱵᱟᱹᱱᱩᱜᱼᱟ, ᱡᱟᱦᱟᱸ ᱨᱮᱫᱚ ᱟᱹᱲᱤᱥ ᱠᱟᱛᱷᱟ ᱵᱟᱹᱱᱩᱜᱼᱟ, ᱱᱚᱝᱠᱟᱱᱟᱜ ᱟᱹᱲᱟᱹ ᱠᱚ, ᱡᱟᱦᱟᱸ ᱛᱮᱫᱚ ᱦᱚᱲ ᱵᱟᱹᱲᱤᱡ ᱵᱟᱠᱚ ᱢᱚᱱᱮᱭᱟ, ᱱᱚᱝᱠᱟᱱᱟᱜ ᱟᱹᱲᱟᱹ, ᱡᱟᱦᱟᱸ ᱨᱮᱫᱚ ᱡᱚᱛᱷᱟᱛ ᱟᱨ ᱢᱟᱨᱮ ᱥᱮ ᱥᱮᱫᱟᱭ ᱠᱷᱚᱱ ᱵᱮᱣᱦᱟᱨ ᱦᱤᱡᱩᱜ ᱠᱟᱱᱟ, ᱡᱟᱦᱟᱸ ᱫᱚ ᱴᱚᱴᱷᱟ ᱨᱮᱱᱟᱜ ᱮᱥᱮᱨ ᱵᱟᱭ ᱟᱹᱜᱩᱭᱟ, ᱱᱚᱝᱠᱟᱱᱟᱜ ᱟᱹᱲᱟᱹ ᱠᱚ ᱵᱟᱪᱷᱟᱣ ᱞᱟᱹᱠᱛᱤ ᱠᱟᱱᱟ᱾ ᱟᱨ ᱡᱟᱦᱟᱸ ᱠᱚᱨᱮ ᱫᱚ ᱟᱵᱚᱣᱟᱜ ᱟᱹᱲᱟᱹ ᱵᱟᱹᱱᱩᱜ ᱛᱟᱵᱚᱱ ᱫᱚ, ᱚᱸᱰᱮ ᱫᱚ ᱵᱟᱦᱨᱮ ᱨᱮᱱᱟᱜ ᱠᱤᱪᱷᱩ ᱟᱹᱲᱟᱹ ᱦᱚᱸ ᱟᱵᱚ ᱞᱮᱠᱟ ᱠᱟᱛᱮ ᱚᱱᱟ ᱫᱚ ᱥᱮᱞᱮᱫ ᱞᱟᱹᱠᱛᱤ ᱠᱟᱱᱟ᱾ ᱟᱨ ᱱᱚᱣᱟ ᱥᱮᱞᱮᱫ ᱨᱮᱱᱟᱜ ᱦᱚᱨᱟ ᱦᱚᱸ ᱯᱟᱹᱨᱥᱤ ᱥᱟᱬᱮᱥᱤᱭᱟᱹ ᱠᱚᱴᱷᱮᱱ ᱜᱮ ᱟᱲᱟᱜ ᱞᱟᱹᱠᱛᱤ ᱠᱟᱱᱟ᱾ ᱱᱚᱜᱼᱚᱭ ᱡᱮᱢ ᱞᱟᱹᱭ ᱠᱮᱫ ᱛᱟᱵᱚᱱᱟ ᱡᱮ ᱮᱴᱟᱜ ᱯᱟᱹᱨᱥᱤ ᱠᱚᱨᱮᱱᱟᱜ ᱦᱚᱸ ᱟᱯᱱᱟᱨ ᱦᱩᱭᱩᱜ ᱛᱟᱵᱚᱱᱟ, ᱱᱚᱣᱟ ᱠᱚᱨᱮ ᱟᱢᱟᱜ ᱦᱩᱫᱤᱥ ᱛᱮ ᱱᱚᱝᱠᱟᱱᱟᱜ, ᱟᱵᱮᱱ ᱵᱟᱱᱟ ᱦᱚᱲᱟᱜ ᱦᱩᱫᱤᱥ ᱛᱮ ᱱᱚᱝᱠᱟᱱᱟᱜ ᱠᱤ ᱧᱮᱞᱚᱜ ᱠᱟᱱᱟ ᱡᱮ ᱟᱹᱰᱤ ᱟᱭᱢᱟ ᱞᱮᱠᱟᱱᱟᱜ ᱵᱚᱱ ᱟᱯᱱᱟᱨ ᱜᱚᱫ ᱠᱟᱜ ᱠᱟᱱᱟ, ᱵᱟᱝ ᱵᱩᱡᱽ ᱠᱟᱛᱮ ᱜᱮ, ᱯᱟᱥᱮᱡ ᱵᱟᱝ ᱦᱩᱫᱤᱥ ᱛᱮᱜᱮ, ᱡᱟᱦᱟᱸ ᱛᱮᱫᱚ ᱟᱵᱚᱱᱟᱜ ᱯᱟᱹᱨᱥᱤ ᱨᱮ ᱱᱚᱜᱼᱚ ᱱᱚᱣᱟ ᱡᱟᱦᱟᱸ ᱥᱴᱮᱱᱰᱟᱨᱰᱟᱭᱡᱮᱥᱚᱱ ᱨᱮᱱᱟᱜ ᱡᱟᱦᱟᱸ ᱦᱚᱨᱟ, ᱱᱚᱜᱼᱚ ᱱᱚᱣᱟ ᱛᱟᱲᱟᱢ ᱨᱮ ᱟᱹᱰᱤ ᱢᱟᱨᱟᱝ ᱵᱟᱫᱷᱚᱠ ᱥᱤᱨᱡᱟᱹᱜ ᱠᱟᱱᱟ ᱟᱵᱚᱣᱟᱜ ᱯᱟᱹᱨᱥᱤ ᱨᱮᱱᱟᱜ ᱩᱱᱩᱨᱩᱢ? ᱤᱱᱟᱹᱠᱷᱟᱱ ᱚᱱᱮ ᱡᱮ ᱡᱟᱦᱟᱸ ᱨᱮ ᱮᱯᱨᱳᱯᱨᱤᱭᱮᱴ ᱥᱮ ᱡᱚᱛᱷᱟᱛ ᱴᱷᱟᱶ ᱨᱮ ᱟᱹᱵᱤᱱ ᱟᱹᱞᱤᱧ ᱵᱚ ᱨᱚᱲᱟ, ᱱᱚᱣᱟ ᱨᱮᱭᱟᱝ ᱡᱚᱛᱷᱟᱛ ᱛᱮᱫ ᱵᱟᱭ ᱛᱟᱦᱮᱱᱟ᱾ ᱚᱱᱟ ᱞᱮᱠᱟᱛᱮ ᱱᱚᱣᱟ ᱫᱚ ᱟᱵᱚᱣᱟᱜ ᱥᱟᱶᱛᱟᱭ ᱚᱨᱥᱚᱝᱮᱜᱼᱟ ᱢᱮᱱᱛᱮᱧ ᱢᱚᱱᱮᱭᱟ᱾ ᱢᱟᱱᱚᱛᱤᱭᱟᱹ ᱦᱮᱢᱵᱨᱚᱢ, ᱢᱤᱫᱴᱮᱱ ᱟᱹᱰᱤ ᱜᱟᱹᱦᱤᱨ ᱠᱟᱛᱷᱟᱢ ᱱᱚᱰᱮᱢ ᱞᱟᱹᱭ ᱡᱩᱴᱩᱡ ᱠᱮᱫ ᱛᱟᱵᱚᱱᱟ᱾ ᱱᱚᱣᱟ ᱦᱚᱸ ᱡᱟᱹᱱᱤᱡ ᱚᱞ ᱛᱚᱞ ᱨᱮ ᱡᱩᱫᱤ ᱱᱚᱝᱠᱟ ᱜᱮ ᱡᱩᱫᱤ ᱵᱮᱣᱦᱟᱨ ᱤᱫᱤᱜᱼᱟ, ᱡᱟᱹᱱᱤᱡ ᱠᱷᱟᱱ ᱱᱚᱣᱟ ᱫᱚ ᱥᱟᱱᱛᱟᱲᱤ ᱯᱟᱹᱨᱥᱤ ᱞᱟᱹᱜᱤᱫ ᱛᱮ ᱟᱹᱰᱤ ᱜᱟᱹᱨ ᱢᱩᱦᱤᱢ ᱚᱠᱛᱚᱭ ᱚᱨ ᱟᱹᱜᱩᱭᱟ᱾ ᱮᱠᱫᱚᱢ, ᱢᱟᱱᱚᱛᱤᱭᱟᱹ ᱦᱮᱢᱵᱨᱚᱢᱮ ᱞᱟᱹᱭ ᱠᱮᱫ ᱛᱟᱵᱚᱱᱟ, ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱟᱵᱚ ᱦᱚᱲ ᱧᱮᱞᱛᱮ ᱦᱚᱲ ᱞᱮᱠᱟ ᱠᱟᱛᱮᱫ ᱟᱵᱚ ᱟᱵᱚᱣᱟᱜ ᱯᱟᱹᱨᱥᱤ ᱥᱴᱮᱱᱰᱟᱨᱰ ᱥᱟᱱᱟᱭᱮᱫ ᱵᱚᱱᱟ ᱥᱮ ᱟᱵᱚ ᱢᱟᱹᱱ ᱦᱟᱛᱟᱣ ᱥᱟᱱᱟᱭᱮᱫ ᱵᱚᱱᱟ, ᱛᱚᱵᱮ ᱱᱚᱰᱮ ᱩᱭᱦᱟᱹᱨ ᱞᱟᱹᱠᱛᱤ ᱠᱟᱱᱟ ᱡᱮ ᱟᱵᱚᱣᱟᱜ ᱢᱤᱫᱴᱟᱝ ᱯᱟᱹᱨᱥᱤ ᱨᱮᱱᱟᱜ ᱡᱟᱦᱟᱸ ᱢᱤᱫᱴᱟᱝ ᱜᱩᱱ ᱵᱷᱮᱜᱟᱨ ᱜᱮ ᱛᱟᱵᱚᱱᱟ, ᱟᱨ ᱚᱱᱟ ᱵᱷᱮᱜᱟᱨ ᱜᱩᱱ ᱟᱛᱮ ᱜᱮ ᱟᱵᱚ ᱫᱚ ᱟᱵᱚᱣᱟᱜ ᱤᱧ ᱟᱢ ᱛᱮᱜᱮ ᱢᱟᱹᱱ ᱨᱮᱱᱟᱜ ᱞᱟᱹᱠᱛᱤ ᱠᱟᱱ ᱛᱟᱵᱚᱱᱟ᱾ ᱟᱵᱚ ᱵᱚᱱ ᱵᱟᱲᱟᱭᱟ, ᱟᱵᱚ ᱡᱟᱦᱟᱸᱭ ᱜᱮ ᱨᱚᱲ ᱨᱚᱯᱚᱲ ᱨᱮ ᱵᱟᱝ ᱩᱯᱨᱩᱢ ᱦᱚᱲ ᱥᱟᱞᱟᱜ ᱵᱚᱱ ᱨᱚᱲ ᱠᱷᱟᱱ ᱫᱚ ᱟᱵᱚ ᱯᱮᱲᱟ ᱢᱮᱥᱟ ᱠᱟᱛᱮ ᱵᱚᱱ ᱨᱚᱲ ᱟᱹᱜᱩ ᱠᱟᱜᱼᱟ ᱥᱮᱫᱟᱭ ᱠᱷᱚᱱ, ᱟᱨ ᱱᱚᱣᱟ ᱨᱮᱜᱮ ᱟᱵᱚ ᱫᱚ ᱨᱟᱹᱥᱠᱟᱹ ᱛᱟᱵᱚᱱ᱾ ᱚᱱᱟ ᱠᱷᱟᱹᱛᱤᱨ ᱛᱮᱜᱮ ᱥᱮᱫᱟᱭ ᱠᱟᱛᱷᱟ ᱠᱚ ᱞᱟᱹᱭ ᱟᱹᱜᱩ ᱠᱟᱫᱟ ᱡᱮ ᱦᱚᱲ ᱠᱷᱟᱱ ᱜᱮ ᱯᱮᱲᱟ᱾ ᱟᱫᱚ ᱚᱱᱟ ᱞᱮᱠᱟᱛᱮ ᱟᱵᱚ ᱫᱚ ᱥᱟᱹᱜᱟᱹᱭ ᱨᱮᱵᱚᱱ ᱠᱩᱥᱤᱭᱟᱜᱼᱟ, ᱯᱮᱲᱟ ᱢᱮᱥᱟ ᱠᱟᱛᱮ ᱟᱵᱚ ᱫᱚᱵᱚᱱ ᱨᱚᱲᱟ᱾ ᱵᱟᱝ ᱩᱯᱨᱩᱢ ᱦᱚᱲ ᱫᱚ ᱯᱮᱲᱟ ᱫᱟᱫᱟ, ᱯᱮᱲᱟ ᱫᱟᱹᱭ, ᱯᱮᱲᱟ ᱢᱟᱹᱭ, ᱱᱚᱝᱠᱟ ᱠᱟᱛᱮ ᱟᱵᱚ ᱵᱚᱱ ᱨᱚᱲ ᱠᱟᱜᱼᱟ᱾ ᱥᱟᱹᱜᱟᱹᱭ ᱵᱚᱱ ᱢᱮᱥᱟ ᱟᱠᱟᱫᱟ, ᱚᱱᱟ ᱞᱟᱦᱟᱨᱮ ᱯᱮᱲᱟ ᱠᱟᱛᱷᱟ ᱵᱚᱱ ᱢᱮᱥᱟ ᱟᱠᱟᱫᱟ᱾ ᱯᱮᱲᱟ ᱛᱮᱫᱚ ᱵᱚᱱ ᱱᱚᱣᱟ ᱵᱚᱱ ᱵᱩᱡᱷᱟᱹᱣ ᱦᱚᱪᱚ ᱟᱠᱟᱫ ᱠᱚᱣᱟ ᱡᱮ ᱱᱩᱭ ᱥᱟᱞᱟᱜ ᱫᱚ ᱞᱟᱦᱟ ᱠᱷᱚᱱ ᱥᱟᱹᱜᱟᱹᱭ ᱵᱟᱹᱱᱩᱜ ᱛᱟᱭᱟ, ᱱᱩᱭ ᱦᱚᱲᱟᱜ ᱫᱚ ᱱᱟᱣᱟ ᱠᱤᱱ ᱩᱯᱨᱩᱢ ᱟᱠᱟᱱᱟ᱾ ᱠᱩᱢᱟᱹᱝ ᱠᱷᱟᱱ ᱫᱚ ᱦᱳ ᱟᱛᱮ ᱠᱚ ᱨᱚᱲᱟ, ᱵᱟᱦᱚᱧᱦᱟᱨᱤᱭᱟᱹ ᱥᱮ ᱦᱚᱧᱦᱟᱨᱤᱭᱟᱹ ᱠᱷᱟᱱ ᱫᱚ ᱟᱹᱵᱤᱱ ᱟᱛᱮ ᱠᱚ ᱨᱚᱲᱟ, ᱵᱟᱞᱟᱭᱟ ᱠᱷᱟᱱ ᱫᱚ ᱟᱵᱚ ᱟᱛᱮ ᱠᱚ ᱨᱚᱲᱟ, ᱟᱨ ᱜᱟᱛᱮ ᱜᱟᱯᱟᱛᱮ ᱠᱷᱟᱱ ᱫᱚ ᱱᱚᱝᱠᱟ ᱤᱧ ᱟᱢ ᱟᱛᱮ ᱜᱮᱠᱚ ᱨᱚᱯᱚᱲᱟ᱾ ᱱᱚᱝᱠᱟ ᱠᱟᱛᱮ ᱟᱵᱚᱣᱟᱜ ᱨᱚᱲ ᱨᱮ ᱢᱤᱫᱴᱟᱝ ᱞᱟᱯᱷᱟᱝ ᱜᱩᱱ ᱟᱵᱚ ᱛᱟᱞᱟᱨᱮ ᱢᱮᱱᱟᱜᱼᱟ, ᱡᱟᱦᱟᱸ ᱫᱚ ᱱᱚᱣᱟ ᱫᱚ ᱥᱳᱥᱤᱭᱳ ᱞᱤᱝᱜᱩᱭᱤᱥᱴᱤᱠ ᱨᱮᱱᱟᱜ ᱢᱟᱨᱟᱝ ᱛᱮᱛᱮᱫ ᱥᱮ ᱢᱟᱨᱟᱝ ᱦᱟᱢᱟᱞ ᱛᱮᱫ ᱟᱵᱚᱣᱟᱜ ᱨᱮ ᱢᱮᱱᱟᱜᱼᱟ᱾ ᱱᱚᱣᱟ ᱫᱚ ᱟᱵᱚᱣᱟᱜ ᱯᱟᱹᱨᱥᱤ ᱵᱷᱮᱜᱟᱨ ᱞᱟᱹᱜᱤᱫ ᱛᱮ, ᱱᱚᱣᱟ ᱠᱚ ᱠᱷᱚᱱ ᱥᱮ ᱢᱟᱹᱱ ᱮᱢ ᱞᱟᱹᱜᱤᱫ ᱛᱮ ᱱᱚᱣᱟ ᱥᱟᱹᱜᱟᱹᱭ ᱟᱹᱰᱤ ᱢᱟᱨᱟᱝ ᱡᱤᱱᱤᱥ ᱠᱟᱱ ᱛᱟᱵᱚᱱᱟ᱾ ᱚᱱᱟ ᱡᱟᱭᱜᱟ ᱨᱮ ᱡᱩᱫᱤ ᱱᱚᱝᱠᱟ ᱟᱵᱚ ᱡᱟᱦᱟᱸ ᱛᱤᱱᱟᱹᱜ ᱜᱮ ᱢᱟᱹᱱᱟᱱ ᱦᱚᱲ ᱞᱟᱹᱜᱤᱫ ᱛᱮ ᱟᱹᱵᱤᱱ ᱠᱟᱛᱷᱟ ᱜᱮᱵᱚᱱ ᱵᱮᱣᱦᱟᱨ ᱤᱫᱤᱭᱟ, ᱮᱱᱠᱷᱟᱱ ᱫᱚ ᱡᱷᱚᱛᱚ ᱜᱮ ᱯᱟᱞᱮᱱ ᱵᱚᱱ ᱫᱟᱞ ᱥᱟᱢᱴᱟᱣᱮᱫ ᱠᱚᱣᱟ᱾ ᱱᱟᱦᱟᱜ ᱡᱟᱦᱟᱸ ᱞᱮᱠᱟ ᱡᱷᱚᱛᱚ ᱮᱱᱮᱡ ᱨᱮᱜᱮ ᱢᱤᱫ ᱞᱮᱠᱟ ᱛᱟᱲᱟᱢ ᱠᱚ ᱮᱦᱚᱵ ᱠᱟᱫᱟ, ᱡᱟᱦᱟᱸ ᱫᱚ ᱯᱟᱛᱟ ᱫᱚᱝ ᱞᱟᱜᱽᱲᱮ ᱵᱟᱝ ᱴᱷᱟᱹᱣᱠᱟᱹᱜ ᱠᱟᱱᱟ, ᱚᱱᱠᱟᱜᱮ ᱯᱟᱞᱮᱱ ᱦᱟᱯᱮᱱ ᱨᱚᱲ ᱨᱚᱯᱚᱲ ᱨᱮᱦᱚᱸ ᱚᱠᱟ ᱥᱟᱹᱜᱟᱹᱭ ᱦᱚᱸ ᱵᱟᱵᱚᱱ ᱴᱷᱟᱹᱣᱠᱟᱹ ᱫᱟᱲᱮᱭᱟᱜᱼᱟ ᱡᱮ ᱱᱩᱭ ᱦᱚᱲ ᱥᱟᱞᱟᱜ ᱫᱚ ᱚᱠᱟ ᱞᱮᱠᱟᱱ ᱥᱟᱹᱜᱟᱹᱭ ᱢᱮᱱᱟᱜ ᱛᱟᱭᱟ ᱟᱨ ᱢᱤᱫ ᱦᱚᱲᱟᱜ᱾ ᱚᱞ ᱛᱚᱞ ᱨᱮ ᱡᱩᱫᱤ ᱱᱚᱣᱟ ᱠᱚ ᱡᱩᱫᱤ ᱵᱚᱱ ᱵᱮᱣᱦᱟᱨ ᱩᱛᱟᱹᱨᱟ, ᱚᱞ ᱵᱤᱞ ᱠᱚᱨᱮ᱾ ᱯᱮᱲᱟ ᱛᱮᱫᱚ ᱵᱚᱱ ᱱᱚᱣᱟ ᱵᱚᱱ ᱵᱩᱡᱷᱟᱹᱣ ᱦᱚᱪᱚ ᱟᱠᱟᱫ ᱠᱚᱣᱟ ᱡᱮ ᱱᱩᱭ ᱥᱟᱞᱟᱜ ᱫᱚ ᱞᱟᱦᱟ ᱠᱷᱚᱱ ᱥᱟᱹᱜᱟᱹᱭ ᱵᱟᱹᱱᱩᱜ ᱛᱟᱭᱟ, ᱱᱩᱭ ᱦᱚᱲᱟᱜ ᱫᱚ ᱱᱟᱣᱟ ᱠᱤᱱ ᱩᱯᱨᱩᱢ ᱟᱠᱟᱱᱟ᱾ ᱠᱩᱢᱟᱹᱝ ᱠᱷᱟᱱ ᱫᱚ ᱦᱳ ᱟᱛᱮ ᱠᱚ ᱨᱚᱲᱟ, ᱵᱟᱦᱚᱧᱦᱟᱨᱤᱭᱟᱹ ᱥᱮ ᱦᱚᱧᱦᱟᱨᱤᱭᱟᱹ ᱠᱷᱟᱱ ᱫᱚ ᱟᱹᱵᱤᱱ ᱟᱛᱮ ᱠᱚ ᱨᱚᱲᱟ, ᱵᱟᱞᱟᱭᱟ ᱠᱷᱟᱱ ᱫᱚ ᱟᱵᱚ ᱟᱛᱮ ᱠᱚ ᱨᱚᱲᱟ, ᱟᱨ ᱜᱟᱛᱮ ᱜᱟᱯᱟᱛᱮ ᱠᱷᱟᱱ ᱫᱚ ᱱᱚᱝᱠᱟ ᱤᱧ ᱟᱢ ᱟᱛᱮ ᱜᱮᱠᱚ ᱨᱚᱯᱚᱲᱟ᱾ ᱱᱚᱝᱠᱟ ᱠᱟᱛᱮ ᱟᱵᱚᱣᱟᱜ ᱨᱚᱲ ᱨᱮ ᱢᱤᱫᱴᱟᱝ ᱞᱟᱯᱷᱟᱝ ᱜᱩᱱ ᱟᱵᱚ ᱛᱟᱞᱟᱨᱮ ᱢᱮᱱᱟᱜᱼᱟ, ᱡᱟᱦᱟᱸ ᱫᱚ ᱱᱚᱣᱟ ᱫᱚ ᱥᱳᱥᱤᱭᱳ ᱞᱤᱝᱜᱩᱭᱤᱥᱴᱤᱠ ᱨᱮᱱᱟᱜ ᱢᱟᱨᱟᱝ ᱛᱮᱛᱮᱫ ᱥᱮ ᱢᱟᱨᱟᱝ ᱦᱟᱢᱟᱞ ᱛᱮᱫ ᱟᱵᱚᱣᱟᱜ ᱨᱮ ᱢᱮᱱᱟᱜᱼᱟ᱾ ᱱᱚᱣᱟ ᱫᱚ ᱟᱵᱚᱣᱟᱜ ᱯᱟᱹᱨᱥᱤ ᱵᱷᱮᱜᱟᱨ ᱞᱟᱹᱜᱤᱫ ᱛᱮ, ᱱᱚᱣᱟ ᱠᱚ ᱠᱷᱚᱱ ᱥᱮ ᱢᱟᱹᱱ ᱮᱢ ᱞᱟᱹᱜᱤᱫ ᱛᱮ ᱱᱚᱣᱟ ᱥᱟᱹᱜᱟᱹᱭ ᱟᱹᱰᱤ ᱢᱟᱨᱟᱝ ᱡᱤᱱᱤᱥ ᱠᱟᱱ ᱛᱟᱵᱚᱱᱟ᱾ ᱚᱱᱟ ᱡᱟᱭᱜᱟ ᱨᱮ ᱡᱩᱫᱤ ᱱᱚᱝᱠᱟ ᱟᱵᱚ ᱡᱟᱦᱟᱸ ᱛᱤᱱᱟᱹᱜ ᱜᱮ ᱢᱟᱹᱱᱟᱱ ᱦᱚᱲ ᱞᱟᱹᱜᱤᱫ ᱛᱮ ᱟᱹᱵᱤᱱ ᱠᱟᱛᱷᱟ ᱜᱮᱵᱚᱱ ᱵᱮᱣᱦᱟᱨ ᱤᱫᱤᱭᱟ, ᱮᱱᱠᱷᱟᱱ ᱫᱚ ᱡᱷᱚᱛᱚ ᱜᱮ ᱯᱟᱞᱮᱱ ᱵᱚᱱ ᱫᱟᱞ ᱥᱟᱢᱴᱟᱣᱮᱫ ᱠᱚᱣᱟ᱾ ᱱᱟᱦᱟᱜ ᱡᱟᱦᱟᱸ ᱞᱮᱠᱟ ᱡᱷᱚᱛᱚ ᱮᱱᱮᱡ ᱨᱮᱜᱮ ᱢᱤᱫ ᱞᱮᱠᱟ ᱛᱟᱲᱟᱢ ᱠᱚ ᱮᱦᱚᱵ ᱠᱟᱫᱟ, ᱡᱟᱦᱟᱸ ᱫᱚ ᱯᱟᱛᱟ, ᱫᱚᱝ, ᱞᱟᱜᱽᱲᱮ ᱵᱟᱝ ᱴᱷᱟᱹᱣᱠᱟᱹᱜ ᱠᱟᱱᱟ, ᱚᱱᱠᱟᱜᱮ ᱯᱟᱞᱮᱱ ᱦᱟᱯᱮᱱ ᱨᱚᱲ ᱨᱚᱯᱚᱲ ᱨᱮᱦᱚᱸ ᱚᱠᱟ ᱥᱟᱹᱜᱟᱹᱭ ᱦᱚᱸ ᱵᱟᱵᱚᱱ ᱴᱷᱟᱹᱣᱠᱟᱹ ᱫᱟᱲᱮᱭᱟᱜᱼᱟ ᱡᱮ ᱱᱩᱭ ᱦᱚᱲ ᱥᱟᱞᱟᱜ ᱫᱚ ᱚᱠᱟ ᱞᱮᱠᱟᱱ ᱥᱟᱹᱜᱟᱹᱭ ᱢᱮᱱᱟᱜ ᱛᱟᱭᱟ ᱟᱨ ᱢᱤᱫ ᱦᱚᱲᱟᱜ᱾ ᱚᱞ ᱛᱚᱞ ᱨᱮ ᱡᱩᱫᱤ ᱱᱚᱣᱟ ᱠᱚ ᱡᱩᱫᱤ ᱵᱚᱱ ᱵᱮᱣᱦᱟᱨ ᱩᱛᱟᱹᱨᱟ, ᱚᱞ ᱵᱤᱞ ᱠᱚ᱾ ᱡᱚᱛᱷᱟᱛ ᱴᱷᱟᱶ ᱨᱮ ᱡᱚᱠᱷᱚᱱ ᱡᱚᱛᱷᱟᱛ ᱥᱟᱹᱜᱟᱹᱭ ᱢᱮᱱᱟᱜᱼᱟ, ᱚᱸᱰᱮ ᱜᱮ ᱚᱱᱠᱟᱱᱟᱜ ᱫᱚ ᱨᱚᱲ ᱫᱚᱨᱠᱟᱨ᱾ ᱪᱮᱫᱟᱜ ᱥᱮ ᱱᱚᱜᱼᱚ ᱱᱚᱣᱟ ᱤᱭᱩᱱᱤᱠᱱᱮᱥ ᱠᱷᱟᱹᱛᱤᱨᱟᱜ ᱛᱮᱜᱮ ᱛᱚ ᱟᱵᱚ ᱫᱚ ᱢᱤᱫᱴᱟᱝ ᱥᱟᱱᱛᱟᱲᱟᱜ ᱢᱤᱫᱴᱟᱝ ᱩᱯᱨᱩᱢ ᱢᱮᱱᱟᱜ ᱛᱟᱵᱚᱱᱟ, ᱟᱞᱟᱫᱟ ᱩᱯᱨᱩᱢ᱾ ᱟᱵᱚᱣᱟᱜ ᱨᱚᱲ ᱡᱩᱫᱟᱹ ᱜᱮᱭᱟ, ᱛᱚᱯᱷᱟᱛ ᱢᱮᱱᱟᱜᱼᱟ᱾ ᱟᱵᱚᱣᱟᱜ ᱫᱚ ᱠᱤᱱᱛᱩ ᱚᱱᱠᱟᱱᱟᱜ ᱫᱚ ᱵᱟᱹᱱᱩᱜᱼᱟ᱾ ᱟᱵᱚᱣᱟᱜ ᱫᱚ ᱡᱩᱢᱤᱫ ᱨᱮᱭᱟᱜ ᱢᱮᱱᱟᱜᱼᱟ᱾ ᱟᱵᱚ ᱫᱚ ᱚᱠᱚᱭᱮ ᱠᱤᱥᱟᱹᱬ ᱦᱚᱲ ᱠᱟᱱᱟ, ᱚᱠᱚᱭᱮ ᱨᱮᱸᱜᱮᱡ ᱦᱚᱲ ᱠᱟᱱᱟ, ᱱᱚᱣᱟ ᱫᱚ ᱠᱤᱱᱛᱩ ᱵᱟᱹᱠᱤᱱ ᱟᱞᱟᱫᱟᱜᱼᱟ᱾ ᱡᱮᱞᱮᱠᱟ ᱢᱤᱫᱴᱟᱝ ᱟᱹᱛᱩ ᱨᱮ ᱨᱮᱸᱜᱮᱡ ᱠᱤᱥᱟᱹᱬ ᱦᱚᱲ ᱢᱮᱱᱟᱜ ᱠᱚᱣᱟ, ᱢᱮᱱᱠᱷᱟᱱ ᱩᱱᱠᱩ ᱫᱚ ᱯᱟᱸᱪᱟ ᱵᱷᱮᱫᱟ ᱡᱟᱦᱟᱸ ᱠᱚ ᱢᱮᱱᱮᱜᱼᱟ, ᱥᱮ ᱡᱟᱦᱟᱸ ᱟᱹᱠᱤᱱ ᱥᱟᱞᱮ ᱵᱟᱦᱟ ᱨᱮ ᱥᱚᱦᱨᱟᱭ ᱨᱮ ᱞᱟᱜᱟᱣ ᱟᱹᱠᱤᱱ ᱠᱟᱱᱟ, ᱢᱤᱫ ᱜᱮ ᱞᱟᱜᱟᱣ ᱟᱹᱠᱤᱱᱟ᱾ ᱱᱚᱜᱼᱚᱭ ᱟᱠᱷᱲᱟ ᱨᱮ ᱛᱩᱢᱫᱟᱜ ᱴᱟᱢᱟᱠ ᱢᱤᱫ ᱴᱷᱮᱱ ᱜᱮᱠᱚ ᱨᱩᱭᱟ᱾ ᱢᱤᱫ ᱦᱚᱲ ᱠᱤᱥᱟᱹᱬ ᱦᱚᱲ ᱛᱩᱢᱫᱟᱜ ᱮ ᱨᱩ ᱠᱮᱫ ᱠᱷᱟᱱ ᱨᱮᱸᱜᱮᱡ ᱦᱚᱲ ᱴᱟᱢᱟᱠ ᱮ ᱨᱩᱭᱟ᱾ ᱟᱵᱟᱨ ᱱᱚᱰᱮ ᱮᱱᱮᱡ ᱦᱚᱸ ᱚᱱᱠᱟ ᱜᱮ, ᱢᱤᱫᱴᱟᱝ ᱠᱤᱥᱟᱹᱬ ᱟᱭᱳ ᱦᱚᱲ ᱥᱮ ᱨᱮᱸᱜᱮᱡ ᱟᱭᱳ ᱦᱚᱲ ᱢᱤᱫ ᱴᱷᱮᱱ ᱥᱟᱵ ᱢᱤᱫ ᱠᱟᱛᱮ ᱠᱤᱱ ᱮᱱᱮᱡ ᱠᱟᱱᱟ᱾ ᱱᱚᱣᱟ ᱫᱚ ᱠᱤᱱᱛᱩ ᱮᱴᱟᱜ ᱥᱚᱢᱟᱡᱽ ᱨᱮᱫᱚ ᱱᱚᱝᱠᱟ ᱫᱚ ᱵᱟᱝ ᱧᱮᱞ ᱧᱟᱢᱚᱜᱼᱟ᱾ ᱱᱚᱣᱟ ᱫᱚ ᱟᱵᱚᱣᱟᱜ ᱤᱭᱩᱱᱤᱠ ᱠᱟᱱᱟ᱾ ᱤᱱᱟᱹᱠᱷᱟᱱ ᱟᱵᱚ ᱡᱩᱫᱤ ᱮᱴᱟᱜ ᱦᱚᱲᱟᱜ ᱡᱩᱫᱤ ᱚᱱᱟ ᱡᱟᱦᱟᱸ ᱟᱵᱚᱣᱟᱜ ᱞᱟᱹᱠᱛᱤ ᱵᱟᱹᱱᱩᱜᱼᱟ, ᱚᱱᱠᱟᱱᱟᱜ ᱡᱩᱫᱤ ᱟᱵᱚ ᱵᱚᱱ ᱟᱹᱜᱩ ᱡᱚᱝᱟᱜᱼᱟ, ᱢᱟᱱᱮ ᱢᱮᱱᱫᱚ ᱟᱵᱚᱣᱟᱜ ᱢᱩᱨᱟᱹᱭ ᱥᱟᱸᱜᱮ ᱞᱟᱹᱜᱤᱫ ᱛᱮ ᱫᱤᱠᱩ ᱴᱷᱮᱱ ᱠᱷᱚᱱ ᱡᱩᱫᱤ ᱚᱱᱠᱟᱱᱟᱜ ᱵᱚᱱ ᱟᱹᱜᱩ ᱡᱚᱝᱟ ᱩᱫᱷᱟᱹᱨ ᱛᱮ, ᱠᱷᱟᱱ ᱟᱵᱚᱣᱟᱜ ᱚᱨᱥᱚᱝ ᱞᱮᱠᱷᱟᱱᱮ ᱟᱵᱚᱣᱟᱜ ᱜᱮ ᱵᱟᱹᱲᱤᱡᱚᱜ ᱠᱟᱱᱟ᱾ ᱚᱱᱟᱛᱮ ᱟᱵᱚᱣᱟᱜ ᱫᱚ ᱛᱤᱱᱟᱹᱜ ᱫᱚᱨᱠᱟᱨ ᱤᱱᱟᱹᱜ ᱜᱮᱵᱚᱱ ᱟᱹᱜᱩᱭᱟ᱾ ᱚᱠᱟ ᱫᱚ ᱟᱵᱚᱣᱟᱜ ᱥᱟᱶᱛᱟ ᱨᱮ ᱟᱵᱚᱣᱟᱜ ᱵᱮᱡᱩᱛᱮ ᱥᱚᱫᱚᱨᱟ, ᱚᱱᱠᱟᱱᱟᱜ ᱠᱚᱫᱚ ᱵᱟᱝ ᱟᱹᱜᱩ ᱫᱚᱨᱠᱟᱨ᱾ ᱵᱟᱝᱠᱷᱟᱱ ᱟᱵᱚ ᱟᱹᱰᱤ ᱢᱩᱦᱤᱢ ᱨᱮᱵᱚ ᱧᱩᱨᱩᱜᱼᱟ᱾ ᱱᱤᱛᱚᱜ ᱦᱚᱸ ᱚᱠᱛᱚ ᱢᱮᱱᱟᱜ ᱜᱮᱭᱟ, ᱟᱵᱚ ᱚᱱᱟ ᱚᱞ ᱩᱪᱟᱹᱲ ᱨᱮ ᱥᱮ ᱚᱞ ᱛᱚᱞ ᱨᱮ ᱥᱮ ᱢᱟᱱᱟᱣ ᱵᱟᱛᱟᱣ ᱨᱮ ᱚᱱᱠᱟᱱᱟᱜ ᱠᱚᱫᱚ ᱵᱟᱝ ᱢᱟᱱᱟᱣ ᱞᱟᱹᱠᱛᱤ ᱠᱟᱱᱟ ᱢᱮᱱᱛᱮ ᱤᱧ ᱫᱩᱧ ᱢᱚᱱᱮᱭᱟ᱾ ᱮᱱᱠᱷᱟᱱ ᱟᱵᱚ ᱥᱟᱱᱛᱟᱲᱤ ᱯᱟᱹᱨᱥᱤ ᱨᱮᱱᱟᱜ ᱠᱟᱴᱷᱟᱢᱳ ᱛᱮ ᱱᱚᱣᱟ ᱨᱮᱱᱟᱜ ᱜᱚᱲᱦᱚᱱ ᱟᱹᱰᱤ ᱨᱤᱦᱤᱴ ᱵᱟᱹᱡᱟᱹᱭ ᱫᱚᱦᱚ ᱞᱟᱹᱜᱤᱫ ᱛᱮ ᱟᱨ ᱡᱟᱦᱟᱸ ᱥᱴᱮᱱᱰᱟᱨᱰᱟᱭᱡᱮᱥᱚᱱ ᱨᱮᱱᱟᱜ ᱦᱚᱨᱟ ᱨᱮᱵᱚᱱ ᱛᱟᱲᱟᱢᱮᱫ ᱫᱚ, ᱱᱚᱜᱼᱚ ᱱᱚᱣᱟ ᱡᱚᱥ ᱨᱮ ᱴᱷᱤᱠ ᱛᱟᱦᱮᱱ ᱞᱟᱹᱜᱤᱫ ᱛᱮ ᱟᱵᱚ ᱫᱚ ᱱᱚᱜᱼᱚ ᱱᱚᱝᱠᱟᱱ ᱡᱟᱦᱟᱸ ᱜᱷᱚᱴᱚᱱ ᱠᱚ ᱜᱷᱚᱴᱟᱜ ᱠᱟᱱ, ᱱᱚᱣᱟ ᱠᱷᱚᱱ ᱦᱚᱸ ᱥᱚᱱᱛᱚᱨ ᱛᱟᱦᱮᱱ ᱦᱩᱭᱩᱜ ᱛᱟᱵᱚᱱᱟ᱾ ᱦᱮᱸ᱾ ᱜᱟᱞᱢᱟᱨᱟᱣ ᱨᱮᱱᱟᱜ ᱯᱳᱭᱞᱳ ᱦᱟᱹᱴᱤᱧ ᱫᱚ ᱱᱚᱰᱮ ᱜᱮᱵᱚᱱ ᱢᱩᱪᱟᱹᱫᱟ᱾ ᱟᱨᱦᱚᱸ ᱟᱵᱮᱱ ᱥᱟᱞᱟᱜ ᱧᱟᱯᱟᱢ ᱦᱩᱭᱩᱜᱼᱟ ᱫᱚᱥᱟᱨ ᱦᱟᱹᱴᱤᱧ ᱨᱮ᱾ ᱢᱟ ᱡᱚᱦᱟᱨ᱾ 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 ᱥᱴᱮᱱᱰᱟᱨᱰ ᱯᱟᱹᱨᱥᱤ ᱞᱮᱠᱟᱛᱮ ᱥᱟᱱᱛᱟᱲᱤ, ᱱᱚᱣᱟ ᱥᱟᱛᱟᱢ ᱵᱟᱵᱚᱫ ᱛᱮ ᱜᱟᱞᱢᱟᱨᱟᱣ ᱯᱮ ᱟᱸᱡᱚᱢ ᱠᱮᱫ ᱛᱟᱵᱚᱱᱟ᱾ ᱱᱚᱣᱟ ᱨᱮᱫᱚ ᱠᱚ ᱥᱮᱞᱮᱫ ᱛᱟᱦᱮᱸ ᱠᱟᱱᱟ ᱯᱨᱚᱯᱷᱮᱥᱚᱨ ᱫᱩᱞᱤ ᱦᱮᱢᱵᱽᱨᱚᱢ, ᱯᱨᱚᱯᱷᱮᱥᱚᱨ ᱯᱷᱚᱴᱤᱠ ᱢᱩᱨᱢᱩ ᱟᱨ ᱥᱩᱛᱞᱟᱞ ᱥᱚᱨᱮᱱ᱾ ᱱᱚᱣᱟ ᱨᱮᱭᱟᱜ ᱫᱚᱥᱟᱨ ᱦᱟᱹᱴᱤᱧ ᱫᱚ ᱜᱟᱯᱟ ᱥᱟᱱᱛᱟᱲᱤ ᱟᱠᱷᱲᱟ ᱨᱮ ᱩᱪᱷᱟᱹᱱᱚᱜᱼᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾